ᱟᱹᱰᱤ ᱢᱟᱱᱚᱛᱟᱱ ᱜᱚᱜᱚ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ᱾ ᱟᱨ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱤᱧ ᱮᱢᱟ ᱯᱮ ᱠᱟᱱᱟ᱾ ᱡᱚᱛᱚ ᱠᱚᱜᱮ ᱡᱚᱦᱟᱨ᱾ ᱛᱮᱦᱮᱧ ᱫᱚᱧ ᱥᱚᱦᱚᱨ ᱥᱮᱴᱮᱨ ᱠᱟᱣᱟᱫ ᱵᱚᱱᱟ ᱵᱷᱟᱹᱨᱭᱟᱹ ᱫᱤᱯᱤᱞ ᱠᱟᱛᱮ, ᱟᱨ ᱚᱱᱟ ᱫᱚ ᱠᱟᱱ ᱛᱟᱵᱚᱱᱟ, ᱢᱮᱛᱟᱜ ᱢᱮ, ᱵᱟᱯᱞᱟ ᱨᱮᱭᱟᱜ ᱢᱤᱫ ᱦᱤᱥᱥᱟᱹ, ᱟᱨ ᱚᱱᱟ ᱫᱚ ᱠᱟᱱᱟ, ᱢᱮᱛᱟᱜ ᱢᱮ, ᱯᱟᱹᱭᱠᱟᱹᱦᱟ ᱫᱚᱱ ᱭᱟ ᱱᱟᱹᱴᱩᱣᱟᱹ ᱫᱚᱱ᱾ ᱟᱫᱚ ᱚᱱᱟ ᱥᱟᱶ ᱥᱚᱸᱜᱮ ᱛᱮ ᱱᱚᱣᱟ ᱠᱚᱧ ᱡᱩᱴᱤᱡ ᱟᱵᱚᱱᱟ ᱟᱨᱦᱚᱸ ᱥᱟᱶ ᱥᱚᱸᱜᱮ ᱛᱮ, ᱪᱮᱫᱟᱜ ᱫᱟᱨᱟᱢ ᱫᱟᱜ ᱠᱚ ᱢᱮᱛᱟᱜᱼᱟ? ᱟᱨ ᱚᱱᱟ ᱥᱚᱸᱜᱮ ᱛᱮ ᱟᱨᱦᱚᱸᱧ ᱡᱩᱴᱤᱡ ᱟᱵᱚᱱᱟ ᱛᱷᱟᱢᱟᱠᱩᱨ ᱪᱮᱫᱟᱜ ᱵᱮᱵᱚᱦᱟᱨᱚᱜᱼᱟ? ᱟᱨ ᱚᱱᱟ ᱥᱚᱸᱜᱮ ᱛᱮᱧ ᱡᱩᱴᱤᱡ ᱟᱵᱚᱱᱟ, ᱢᱮᱛᱟᱜ ᱢᱮ, ᱥᱤᱠᱟᱹᱞ ᱥᱮ ᱜᱩᱪᱷᱤ ᱥᱮ ᱵᱟᱵᱮᱨ ᱪᱮᱫᱟᱜ ᱠᱚ ᱠᱩᱞᱦᱤ ᱠᱩᱞᱦᱤ ᱛᱮᱠᱚ ᱴᱟᱸᱜᱟᱣ ᱤᱫᱤᱭᱟ? ᱟᱨᱦᱚᱸ ᱱᱚᱣᱟᱧ ᱡᱩᱴᱤᱡ ᱟᱵᱚᱱᱟ, ᱪᱮᱫᱟᱜ, ᱢᱮᱛᱟᱜ ᱢᱮ, ᱠᱩᱲᱤ ᱯᱟᱦᱴᱟ ᱨᱮᱱ ᱵᱟᱹᱨᱭᱟᱹᱛ ᱫᱟᱠᱟ ᱵᱟᱠᱚ ᱮᱢᱟ ᱠᱚᱣᱟ? ᱟᱨ ᱱᱚᱣᱟ ᱦᱚᱸ ᱛᱷᱚᱲᱟ ᱵᱚᱱ ᱧᱮᱞᱟ, ᱪᱮᱫᱟᱜ ᱟᱵᱚ ᱫᱚ ᱫᱟᱨᱟᱢ ᱫᱟᱜ ᱞᱟᱦᱟᱨᱮ ᱡᱟᱦᱟᱸᱭ ᱵᱟᱹᱨᱭᱟᱹᱛ ᱨᱮᱱ ᱠᱚ ᱵᱚᱞᱚ ᱞᱮᱱᱠᱷᱟᱡ ᱵᱚᱱ ᱰᱟᱸᱰᱚᱢ ᱠᱚᱣᱟ ᱥᱮ ᱠᱚ ᱰᱟᱸᱰᱚᱢ ᱦᱚᱪᱚᱜ ᱠᱟᱱᱟ ᱱᱮᱛᱟᱨ ᱦᱚᱸ ᱥᱮ ᱟᱹᱰᱤ ᱫᱤᱱ ᱠᱷᱚᱡ ᱦᱚᱸ᱾ ᱟᱫᱚ ᱱᱚᱣᱟ ᱠᱟᱛᱷᱟ ᱛᱷᱚᱲᱟ ᱟᱵᱚ ᱫᱚ ᱯᱷᱟᱝᱠᱟ ᱯᱷᱮᱰ ᱛᱷᱚᱲᱟ ᱜᱟᱱ ᱵᱚᱱ ᱧᱮᱞ ᱥᱮᱵᱚᱱ ᱵᱟᱰᱟᱭ ᱠᱟᱜ ᱞᱮᱜᱮ᱾ ᱟᱫᱚ ᱚᱠᱚᱭ, ᱢᱮᱛᱟᱜ ᱢᱮ, ᱟᱵᱚᱨᱮᱱ ᱯᱮ ᱵᱚᱦᱚᱜ ᱟᱱ ᱠᱚ ᱯᱩᱨᱩᱫᱷᱩᱞ ᱠᱚᱠᱚ ᱛᱟᱦᱮᱸ ᱠᱟᱱᱟ, ᱟᱫᱚ ᱩᱱᱠᱩ ᱠᱷᱚᱡ, ᱯᱩᱨᱠᱷᱟᱹ ᱠᱚ ᱠᱷᱚᱡ ᱟᱸᱡᱚᱢ ᱞᱮᱱ ᱟᱨ ᱠᱟᱛᱷᱟ ᱠᱟᱛᱷᱟ ᱛᱮ ᱞᱟᱹᱭ ᱟᱹᱜᱩ ᱞᱮᱱ, ᱟᱫᱚ ᱢᱮᱛᱟᱜ ᱢᱮ ᱚᱱᱟ ᱠᱟᱛᱷᱟ ᱠᱚ ᱞᱟᱹᱭ ᱵᱟᱲᱟ ᱦᱚᱴᱚ ᱠᱟᱣᱟᱫ ᱵᱚᱱᱟ, ᱠᱟᱛᱷᱟ ᱜᱮ ᱱᱚᱣᱟ ᱵᱚᱱ ᱧᱮᱞ ᱥᱮᱵᱚᱱ ᱵᱟᱰᱟᱭ ᱞᱟᱹᱜᱤᱫᱚᱜ ᱠᱟᱱᱟ᱾ ᱢᱮᱱ ᱨᱮᱭᱟᱜ ᱫᱚ ᱱᱚᱣᱟ ᱠᱟᱱᱟ, ᱢᱮᱛᱟᱜ ᱢᱮ, ᱦᱩᱭ ᱫᱟᱲᱮᱭᱟᱜᱼᱟ ᱯᱟᱥᱮᱡ ᱪᱚᱝ ᱵᱟᱸᱫᱚ ᱱᱟᱹᱲᱤ ᱞᱮᱠᱟ, ᱥᱟᱝ ᱱᱟᱹᱲᱤ ᱞᱮᱠᱟ ᱱᱟᱹᱲᱤ ᱪᱟᱞᱟᱣᱱᱟ, ᱦᱩᱭ ᱫᱟᱲᱮᱭᱟᱜᱼᱟ ᱪᱟᱝᱲᱟ ᱤᱫᱤᱭᱮᱱᱟ, ᱦᱩᱭ ᱫᱟᱲᱮᱭᱟᱜᱼᱟ ᱜᱩᱡᱩᱨ ᱮᱱᱟ ᱯᱟᱥᱮᱡ ᱪᱚᱝ, ᱚᱱᱟ ᱦᱚᱸ ᱦᱩᱭ ᱫᱟᱲᱮᱭᱟᱜᱼᱟ᱾ ᱢᱮᱱᱠᱷᱟᱱ ᱚᱠᱟᱴᱟᱜ ᱟᱸᱡᱚᱢ ᱠᱟᱛᱮ ᱫᱤᱥᱟᱹ ᱫᱚᱦᱚᱭᱮᱱ, ᱟᱫᱚ ᱚᱱᱟ ᱠᱟᱛᱷᱟ ᱜᱮ ᱛᱮᱦᱮᱧ ᱫᱚ ᱱᱚᱰᱮ ᱞᱟᱹᱭ ᱞᱟᱹᱜᱤᱫᱚᱜ ᱠᱟᱱᱟ᱾ ᱟᱫᱚ ᱦᱩᱭ ᱫᱟᱲᱮᱭᱟᱜᱼᱟ ᱱᱚᱣᱟ ᱫᱚ ᱧᱮᱞᱟᱜ ᱫᱚ ᱵᱟᱝ ᱠᱟᱱᱟ ᱵᱷᱟᱹᱭ, ᱟᱸᱡᱚᱢᱟᱜ ᱠᱟᱱᱟ᱾ ᱟᱫᱚ ᱚᱱᱟ ᱤᱭᱟᱹᱛᱮ ᱟᱵᱚ ᱵᱚᱱ ᱵᱟᱰᱟᱭ ᱜᱮ ᱞᱮᱠᱟ ᱟᱵᱚ ᱫᱚ ᱛᱷᱩᱛᱤ ᱨᱮᱱ ᱦᱚᱲ ᱠᱟᱱᱟ ᱵᱚᱱ᱾ ᱟᱫᱚᱢ ᱟᱫᱚᱢ ᱜᱷᱟᱹᱲᱤᱡ ᱱᱚᱝᱠᱟ ᱦᱩᱭ ᱠᱟᱱᱟ, ᱱᱚᱣᱟ ᱱᱟᱜᱟᱢ ᱜᱟᱛᱷᱟᱣ ᱨᱮ, ᱥᱟᱶᱛᱟ ᱜᱟᱶᱛᱟ ᱨᱮᱭᱟᱜ ᱱᱟᱜᱟᱢ ᱜᱟᱛᱷᱟᱣ ᱨᱮ, ᱢᱮᱛᱟᱜ ᱢᱮ, ᱜᱷᱟᱴᱱᱟ ᱠᱚᱫᱚ ᱟᱯᱱᱟᱨᱟᱜ, ᱢᱮᱛᱟᱜ ᱢᱮ, ᱡᱷᱩᱸᱰ ᱠᱷᱚᱡ ᱜᱮ ᱦᱩᱭ ᱠᱟᱱᱟ ᱟᱫᱚᱢᱟᱜ ᱫᱚ, ᱟᱨ ᱟᱫᱚᱢᱟᱜ ᱫᱚ ᱵᱟᱨᱦᱮ ᱨᱮᱱ ᱠᱚᱠᱚ ᱟᱠᱨᱚᱢᱚᱱ ᱠᱮᱫᱟ ᱥᱮ ᱢᱩᱥᱠᱤᱞ ᱟᱠᱚ ᱟᱹᱜᱩ ᱟᱫᱮᱨ ᱠᱮᱫ ᱤᱭᱟᱹᱛᱮ, ᱟᱨ ᱚᱱᱟ ᱟᱫᱚᱢ ᱫᱚ ᱥᱟᱶᱛᱟ ᱜᱟᱶᱛᱟ ᱨᱮᱭᱟᱜ ᱱᱟᱜᱟᱢ ᱠᱚᱫᱚ, ᱢᱮᱛᱟᱜ ᱢᱮ, ᱜᱟᱛᱷᱟᱣ ᱮᱱᱟ᱾ ᱛᱚ ᱡᱟᱭᱦᱳᱠ, ᱡᱟᱦᱟᱸ ᱠᱟᱱ ᱜᱮᱭᱟ, ᱢᱮᱱᱠᱷᱟᱱ ᱡᱚᱛᱚ ᱜᱮ ᱟᱹᱨᱤᱪᱟᱹᱞᱤ ᱨᱮᱭᱟᱜ ᱢᱤᱫᱴᱮᱱ, ᱥᱟᱶᱛᱟ ᱜᱟᱶᱛᱟ ᱨᱮᱭᱟᱜ ᱢᱤᱫᱴᱮᱱ ᱡᱚᱛᱚᱣᱟᱜ ᱜᱮ ᱱᱟᱜᱟᱢ ᱠᱟᱱ ᱛᱟᱵᱚᱱᱟ᱾ ᱟᱨ ᱚᱱᱟ ᱫᱚ ᱢᱤᱢᱤᱫ ᱦᱤᱥᱟᱹ ᱨᱮ ᱫᱚᱦᱚᱭᱮᱱᱟ ᱢᱤᱢᱤᱫ ᱚᱠᱛᱚ ᱨᱮᱭᱟᱜ ᱠᱟᱹᱢᱤ ᱞᱟᱹᱜᱤᱫ ᱛᱮ᱾ ᱟᱨ ᱢᱮᱱ ᱠᱤᱭᱟᱹᱧ, ᱱᱚᱣᱟ ᱫᱚ ᱚᱠᱟᱴᱟᱜ ᱠᱟᱱᱟ, ᱱᱚᱣᱟ ᱫᱚ ᱵᱟᱵᱟ ᱦᱚᱲ ᱠᱚᱣᱟᱜ ᱢᱤᱫᱴᱮᱱ ᱟᱹᱰᱤ ᱢᱟᱨᱟᱝ ᱦᱩᱞᱟᱹᱥ ᱨᱟᱹᱥᱠᱟᱹ ᱨᱮᱭᱟᱜ ᱥᱮ ᱢᱤᱫᱴᱮᱱ, ᱢᱮᱛᱟᱜ ᱢᱮ, ᱟᱹᱰᱤ ᱦᱩᱞᱟᱹᱥ ᱨᱮᱭᱟᱜ ᱠᱟᱛᱷᱟ ᱠᱟᱱᱟ᱾ ᱛᱚ ᱫᱮᱞᱟ ᱱᱚᱣᱟ ᱜᱮᱵᱚᱱ ᱧᱮᱞ ᱥᱟᱸᱜᱮ, ᱟᱸᱡᱚᱢ ᱥᱟᱸᱜᱮᱭᱟ᱾ ᱟᱫᱚ ᱤᱧ ᱫᱚ ᱚᱸᱰᱮ ᱠᱷᱚᱱ ᱱᱚᱣᱟ ᱠᱟᱛᱷᱟ ᱜᱤᱧ ᱞᱟᱹᱭ ᱟᱹᱜᱩᱭᱤᱧ ᱮᱦᱚᱵ ᱠᱮᱫ ᱠᱟᱱ ᱛᱟᱵᱚᱱᱟ᱾ ᱚᱱᱮ ᱚᱱᱟ ᱫᱚ ᱠᱟᱱᱟ, ᱢᱮᱛᱟᱜ ᱢᱮ, ᱚᱨᱛᱷᱚ ᱚᱨᱫᱷᱤ ᱠᱟᱞ ᱨᱮᱱ ᱚᱠᱚᱭ ᱟᱵᱚᱨᱮᱱ ᱦᱟᱯᱲᱟᱢ ᱠᱤᱱ ᱛᱟᱦᱮᱸ ᱠᱟᱱ ᱯᱤᱞᱪᱩ ᱵᱩᱲᱦᱤ ᱯᱤᱞᱪᱩ ᱦᱟᱲᱟᱢ ᱛᱟᱹᱠᱤᱱ, ᱚᱸᱰᱮ ᱠᱷᱚᱱ ᱜᱤᱧ ᱟᱹᱜᱩᱭ ᱛᱟᱵᱚᱱᱟ᱾ ᱟᱫᱚ ᱞᱤᱴᱟᱹ ᱜᱚᱲᱚᱢ ᱵᱟ ᱜᱤᱫᱽᱨᱟᱹ ᱨᱮᱫᱚ ᱩᱱᱠᱤᱱᱟᱜ ᱧᱩᱛᱩᱢ ᱫᱚ ᱞᱮᱜᱮ ᱞᱮᱜᱚᱭᱮ ᱫᱚᱦᱚ ᱟᱠᱟᱫ ᱛᱟᱦᱮᱸ ᱠᱟᱱ ᱛᱟᱹᱠᱤᱱᱟ᱾ ᱛᱟᱭᱚᱢ ᱛᱮᱫᱚ ᱱᱩᱠᱤᱱ ᱫᱚᱠᱤᱱ ᱦᱟᱨᱟ ᱛᱟᱦᱮᱸ ᱞᱮᱱ ᱠᱷᱟᱡ ᱱᱩᱠᱤᱱᱟᱜ ᱧᱩᱛᱩᱢ ᱫᱚ ᱯᱤᱞᱪᱩ ᱦᱟᱲᱟᱢ ᱯᱤᱞᱪᱩ ᱵᱩᱲᱦᱤᱭᱮ ᱫᱚᱦᱚ ᱠᱮᱫ ᱛᱟᱹᱠᱤᱱᱟ᱾ ᱟᱫᱚ ᱟᱹᱣᱨᱤ ᱠᱤᱱ ᱜᱤᱫᱽᱨᱟᱹ ᱮᱸᱜᱟᱛ ᱟᱯᱟᱛᱚᱜ ᱨᱮᱜᱮ ᱦᱟᱲᱟᱢ ᱵᱩᱰᱷᱤ ᱢᱮᱱᱛᱮ ᱧᱩᱢ ᱟᱠᱟᱫ ᱠᱤᱱᱟ᱾ ᱡᱟᱭᱦᱳᱠ, ᱢᱮᱱᱠᱷᱟᱱ ᱱᱩᱠᱤᱱ ᱫᱚᱠᱤᱱ ᱵᱚᱭᱦᱟ ᱠᱟᱱᱟ᱾ ᱟᱫᱚ ᱠᱤᱱ ᱵᱚᱭᱦᱟ ᱠᱟᱱᱛᱮ ᱪᱮᱠᱟ ᱢᱟᱱᱣᱟ ᱠᱚ ᱵᱟᱹᱲ ᱥᱟᱸᱜᱮᱜᱼᱟ ᱟᱨ ᱪᱮᱠᱟᱛᱮ ᱫᱟᱨᱟᱭ ᱯᱤᱲᱦᱤ ᱠᱚ ᱵᱮᱱᱟᱣᱟ? ᱛᱚᱵᱮ ᱫᱚ ᱞᱤᱴᱟᱹ ᱜᱚᱲᱚᱢ ᱵᱟ ᱱᱚᱣᱟᱭ ᱦᱩᱫᱤᱥ ᱠᱮᱫᱟ, ᱟᱫᱚ ᱡᱮᱨᱟ ᱡᱟᱱᱦᱮ ᱨᱮᱭᱟᱜ ᱞᱟᱲ ᱥᱟᱠᱟᱢ ᱯᱚᱴᱚᱢ ᱦᱟᱺᱰᱤ ᱫᱚᱦᱚ ᱦᱚᱪᱚ ᱠᱟᱛᱮ ᱟᱨ ᱩᱱᱠᱤᱱ ᱫᱚ ᱢᱮᱛᱟᱜ ᱠᱤᱱᱟ, "ᱱᱚᱣᱟ ᱧᱩᱭ ᱵᱮᱱ᱾" ᱟᱫᱚ ᱟᱹᱭᱩᱵ ᱥᱮᱫ ᱛᱮ ᱩᱱᱠᱤᱱ ᱫᱚᱠᱤᱱ ᱧᱩ ᱠᱮᱫᱟ ᱟᱨ ᱠᱤᱱ ᱧᱩ ᱠᱮᱫ ᱠᱷᱟᱡ ᱫᱚ ᱧᱮᱞ ᱢᱮ, ᱵᱚᱭᱦᱟ ᱥᱟᱹᱜᱟᱹᱭ ᱠᱤᱱ ᱛᱚᱯᱟᱜ ᱠᱮᱫᱟ ᱟᱨ ᱜᱟᱛᱮ ᱥᱟᱹᱜᱟᱹᱭ ᱠᱤᱱ ᱡᱚᱲᱟᱣ ᱠᱮᱫᱟ᱾ ᱥᱮᱛᱟᱜ ᱦᱮᱡ ᱠᱟᱛᱮ ᱦᱤᱨᱤ ᱠᱮᱫ ᱠᱤᱱᱟ, ᱢᱮᱛᱟ ᱠᱤᱱ ᱠᱟᱱᱟ, "ᱢᱮᱱᱟᱜ ᱵᱟᱲᱟ ᱵᱮᱱ ᱜᱮᱭᱟ ᱱᱟᱹᱛᱤ?" ᱟᱫᱚ ᱠᱤᱱ ᱢᱮᱱ ᱠᱮᱫᱟ, "ᱦᱮᱸ, ᱢᱮᱱᱟᱜ ᱵᱟᱲᱟ ᱞᱤᱧ ᱜᱮᱭᱟ᱾" ᱟᱫᱚ ᱠᱤᱱ ᱞᱟᱹᱭ ᱟᱫᱮᱭᱟ ᱡᱚᱛᱚ ᱠᱟᱹᱦᱱᱤ ᱫᱚ᱾ ᱟᱫᱚ ᱢᱮᱛᱟ ᱠᱟᱱᱟ, ᱟᱫᱚ ᱚᱱᱟ ᱫᱚ ᱵᱟᱝ ᱪᱮᱠᱟᱣ ᱠᱟᱱᱟ, ᱟᱫᱚ ᱚᱱᱮ ᱢᱮᱛᱟᱜ ᱢᱮ ᱵᱟᱲᱮ ᱥᱟᱠᱟᱢ ᱨᱮᱭᱟᱜ ᱠᱟᱯᱚᱜ ᱮ ᱵᱮᱱᱟᱣᱟᱫ ᱠᱤᱱᱟ᱾ ᱡᱟᱭᱦᱳᱠ, ᱤᱱᱟᱹ ᱛᱟᱭᱱᱚᱢ ᱥᱚᱢᱚᱭ ᱥᱮᱴᱮᱨᱮᱱ ᱠᱷᱟᱱ ᱡᱚᱛᱚ ᱠᱤᱱ ᱦᱮᱣ ᱦᱚᱵᱚᱨ ᱮᱱᱟ ᱥᱚᱢᱚᱭ ᱨᱮᱜᱮ᱾ ᱟᱫᱚ ᱢᱮᱛᱟᱜ ᱢᱮ ᱵᱚᱱ ᱵᱟᱰᱟᱭ ᱜᱮ ᱞᱮᱠᱟ, ᱢᱮᱛᱟᱜ ᱢᱮ ᱤᱧ ᱞᱟᱹᱭ ᱞᱟᱹᱜᱤᱫᱚᱜ ᱠᱟᱱᱟ, ᱟᱴ ᱜᱚᱴᱮᱡ ᱠᱩᱲᱤ ᱠᱚ ᱦᱩᱭᱱᱟ ᱟᱨ ᱥᱟᱛ ᱜᱚᱴᱮᱡ ᱠᱚᱲᱟ ᱠᱚ ᱦᱩᱭᱱᱟ᱾ ᱟᱫᱚ ᱞᱟᱹᱴᱩ ᱠᱩᱲᱤ ᱫᱚ ᱠᱟᱛᱷᱟᱭ ᱵᱟᱝᱢᱟ ᱫᱚᱥᱟᱨ ᱦᱟᱭ ᱜᱮ ᱛᱟᱦᱮᱸ ᱠᱟᱱᱟ, ᱯᱩᱰᱟᱹ ᱜᱮ ᱛᱟᱦᱮᱸ ᱠᱟᱱᱟ᱾ ᱟᱫᱚ ᱚᱱᱟ ᱤᱭᱟᱹᱛᱮ ᱱᱚᱣᱟ ᱠᱟᱛᱷᱟᱧ ᱞᱟᱹᱭ ᱞᱟᱹᱜᱤᱫᱚᱜ ᱠᱟᱱᱟ, ᱚᱸᱰᱮ ᱢᱤᱫᱴᱮᱱ ᱠᱤᱥᱟᱹ ᱢᱮᱱᱟᱜᱼᱟ᱾ ᱟᱫᱚ ᱞᱟᱹᱞᱟᱹᱭ ᱠᱚ ᱵᱚᱞᱮ ᱢᱮᱛᱟᱜ ᱢᱮ ᱥᱟᱛ ᱜᱚᱴᱮᱡ ᱠᱚᱲᱟ ᱜᱮ ᱥᱟᱛ ᱜᱚᱴᱮᱡ ᱠᱩᱲᱤ ᱠᱚ ᱞᱟᱹᱭ ᱵᱟᱲᱟ ᱟᱠᱟᱫᱟ, ᱢᱮᱱᱠᱷᱟᱱ ᱤᱧ ᱫᱩᱧ ᱞᱟᱹᱭ ᱞᱟᱹᱜᱤᱫᱚᱜ ᱠᱟᱱ ᱛᱟᱵᱚᱱᱟ ᱢᱮᱛᱟᱜ ᱢᱮ ᱟᱴ ᱜᱚᱴᱮᱡ ᱠᱩᱲᱤ ᱟᱨ ᱥᱟᱛ ᱜᱚᱴᱮᱡ ᱠᱚᱲᱟ᱾ ᱟᱫᱚ ᱩᱱᱠᱩ ᱠᱚᱲᱟ ᱠᱚᱣᱟᱜ ᱧᱩᱛᱩᱢ ᱫᱚ ᱱᱚᱣᱟ ᱠᱚ ᱠᱟᱱᱟ: ᱥᱚᱸᱰᱨᱟ ᱥᱟᱸᱰᱚᱢ, ᱪᱟᱨᱮ ᱢᱟᱱᱮ, ᱵᱚᱫᱟᱱ ᱥᱩᱨᱟᱹᱭ, ᱟᱪᱟᱨᱮ ᱫᱤᱞᱦᱚ᱾ ᱱᱚᱣᱟ ᱫᱚ ᱠᱚᱲᱟ ᱠᱚᱣᱟᱜ ᱧᱩᱛᱩᱢ ᱛᱟᱦᱮᱸ ᱠᱟᱱᱟ᱾ ᱟᱨ ᱠᱩᱲᱤ ᱠᱚᱣᱟᱜ ᱧᱩᱛᱩᱢ ᱛᱟᱦᱮᱸ ᱠᱟᱱᱟ ᱦᱤᱥᱤ ᱰᱩᱢᱱᱤ, ᱪᱷᱤᱛᱟᱹ ᱠᱷᱟᱹᱯᱨᱟᱹ, ᱫᱷᱩᱲᱜᱤ ᱯᱩᱲᱜᱤ, ᱥᱟᱨᱚ ᱥᱩᱢᱤ ᱢᱟᱭᱱᱚ᱾ ᱱᱚᱣᱟ ᱫᱚ ᱠᱩᱲᱤ ᱠᱚᱣᱟᱜ ᱧᱩᱛᱩᱢ ᱛᱟᱦᱮᱸ ᱠᱟᱱᱟ᱾ ᱟᱫᱚ ᱛᱤᱱᱨᱮ ᱯᱤᱞᱪᱩ ᱵᱩᱲᱦᱤ ᱯᱤᱞᱪᱩ ᱦᱟᱲᱟᱢ ᱨᱮᱱ ᱠᱩᱲᱤ ᱠᱚᱲᱟ ᱠᱚ ᱦᱟᱨᱟ ᱵᱩᱨᱩᱭᱮᱱᱟ, ᱛᱚᱵᱮ ᱠᱚ ᱦᱟᱨᱟ ᱛᱟᱞᱮᱱ ᱠᱷᱟᱡ ᱢᱮᱛᱟᱜ ᱢᱮ ᱯᱤᱞᱪᱩ ᱵᱩᱲᱦᱤ ᱯᱤᱞᱪᱩ ᱦᱟᱲᱟᱢ ᱛᱟᱹᱠᱤᱱ ᱫᱟᱹᱱᱫᱤ ᱡᱟᱱᱟᱢᱟᱫ ᱠᱤᱱᱟ᱾ ᱟᱨ ᱠᱤᱱ ᱦᱩᱫᱤᱥ ᱵᱤᱪᱟᱹᱨ ᱠᱮᱫᱟ, ᱱᱩᱠᱩ ᱠᱚ ᱵᱚᱭᱦᱟ ᱠᱟᱱ, ᱪᱮᱠᱟ ᱛᱮᱞᱟᱝ ᱵᱤᱦᱟᱹ ᱵᱟᱯᱞᱟ ᱠᱚᱣᱟ? ᱟᱫᱚ ᱢᱤᱫ ᱫᱤᱱ ᱠᱤᱱ ᱱᱚᱣᱟ ᱠᱤᱱ ᱜᱚᱴᱟ ᱩᱨᱤᱡ ᱠᱮᱫᱟ ᱡᱮ ᱟᱢ ᱫᱚ ᱤᱫᱤ ᱠᱚᱢ ᱥᱟᱠᱟᱢ ᱦᱮᱡ, ᱤᱧ ᱫᱚᱧ ᱤᱫᱤ ᱠᱚᱣᱟ ᱢᱮᱛᱟᱜ ᱢᱮ ᱵᱩᱨᱩ ᱥᱮᱸᱫᱽᱨᱟ᱾ ᱟᱫᱚ ᱚᱱᱠᱟ ᱜᱮ ᱯᱤᱞᱪᱩ ᱦᱟᱲᱟᱢ ᱫᱚ ᱠᱚᱲᱟ ᱠᱚ ᱤᱫᱤ ᱠᱮᱫ ᱠᱚᱣᱟ ᱠᱷᱟᱸᱰᱮ ᱨᱟᱭ ᱵᱤᱨ ᱛᱮ ᱥᱮᱸᱫᱽᱨᱟ, ᱟᱨ ᱠᱩᱲᱤ ᱠᱚ ᱤᱫᱤ ᱠᱮᱫ ᱠᱚᱣᱟ ᱯᱤᱞᱪᱩ ᱵᱩᱲᱦᱤ ᱫᱚ ᱟᱲᱟᱜ ᱥᱤᱫ ᱥᱮ ᱥᱟᱠᱟᱢ ᱦᱮᱡ ᱥᱩᱬᱩᱠᱩᱡ ᱵᱤᱨ ᱛᱮ᱾ ᱟᱫᱚ ᱠᱚ ᱪᱟᱞᱟᱣᱱᱟ, ᱟᱭᱢᱟ ᱫᱤᱱ ᱠᱚ ᱛᱟᱦᱮᱸᱭᱮᱱᱟ᱾ ᱟᱫᱚ ᱠᱚ ᱞᱟᱹᱭᱟ ᱠᱟᱛᱷᱟᱭ, ᱢᱮᱛᱟᱜ ᱢᱮ ᱯᱟᱹᱦᱤᱞᱟᱜ ᱫᱤᱱ ᱨᱮᱫᱚ ᱠᱚ ᱢᱮᱛᱟᱜ ᱢᱮ ᱠᱚ ᱰᱮᱨᱟ ᱞᱮᱱᱟ ᱟᱫᱚ ᱥᱤᱧ ᱟᱲᱟᱜ ᱫᱟᱨᱮ ᱵᱩᱴᱟᱹ ᱨᱮᱜᱮ᱾ ᱟᱨ ᱤᱱᱟᱹ ᱠᱟᱛᱮ ᱠᱤᱪᱷᱩ ᱫᱤᱱ ᱛᱟᱨᱯᱚᱨᱮ ᱨᱮ ᱟᱨᱦᱚᱸ ᱠᱚ ᱰᱮᱨᱟ ᱞᱮᱱᱟ, ᱚᱱᱟ ᱫᱚ ᱠᱟᱛᱷᱟᱭ ᱵᱟᱹᱭ ᱵᱤᱫᱤ ᱫᱟᱨᱮ ᱵᱩᱴᱟᱹ ᱨᱮ᱾ ᱤᱱᱟᱹ ᱠᱟᱛᱮ ᱟᱨᱦᱚᱸ ᱠᱚ ᱰᱮᱨᱟᱭᱮᱱᱟ, ᱢᱮᱛᱟᱢ ᱟᱜᱟᱢᱫᱟ ᱠᱟᱨᱞᱟ ᱜᱟᱰᱟ ᱵᱮᱰᱟ ᱨᱮ᱾ ᱟᱫᱚ ᱢᱤᱫ ᱫᱚᱢ ᱠᱩᱲᱤ ᱠᱚᱫᱚ ᱟᱲᱟᱜ ᱥᱤᱫ ᱵᱟᱲᱟ ᱠᱟᱛᱮ ᱟᱫᱚ ᱪᱟᱯᱟᱠᱤᱭᱟᱹ ᱢᱟᱸᱰᱮᱨ ᱫᱟᱨᱮ ᱵᱩᱴᱟᱹ ᱨᱮ ᱠᱚ ᱪᱟᱞᱟᱣ ᱮᱱᱟ᱾ ᱟᱹᱰᱤ ᱡᱩᱰᱟᱹ ᱥᱤ ᱛᱟᱦᱮᱸ ᱠᱟᱱᱟ, ᱥᱩᱡ ᱫᱟᱜ ᱰᱟᱹᱰᱤ ᱫᱟᱜ ᱥᱩᱨ ᱨᱮ ᱛᱟᱦᱮᱸ ᱠᱟᱱ ᱤᱭᱟᱹᱛᱮ ᱫᱟᱜ ᱠᱚ ᱧᱩ ᱵᱟᱲᱟ ᱠᱮᱫᱟ ᱟᱨ ᱚᱸᱰᱮ ᱠᱚ ᱪᱟᱞᱟᱣ ᱠᱟᱛᱮ ᱠᱚ, ᱢᱮᱛᱟᱜ ᱢᱮ, ᱠᱩᱠᱩ ᱮᱱᱮᱡ ᱠᱚ ᱫᱷᱩᱨᱟᱹᱣ ᱮᱱᱟ ᱟᱨ ᱠᱚ ᱥᱮᱨᱮᱧ ᱡᱚᱝ ᱠᱟᱱ ᱛᱟᱦᱮᱸ ᱠᱟᱱᱟ ᱢᱟᱸᱰᱮᱨ ᱵᱟᱲᱮ ᱫᱟᱨᱮ ᱵᱩᱴᱟᱹ ᱨᱮ, ᱭᱟᱱᱤ ᱠᱤ ᱪᱟᱯᱟᱠᱤᱭᱟᱹ ᱫᱟᱨᱮ ᱵᱩᱴᱟᱹ ᱨᱮ᱾ ᱟᱫᱚ ᱱᱚᱣᱟ ᱠᱚ ᱥᱮᱨᱮᱧ ᱠᱟᱱ ᱟᱨ ᱠᱟᱱ ᱟᱹᱰᱤ ᱠᱚ ᱡᱚᱢᱠᱟᱣ ᱟᱸᱡᱚᱢᱚᱜ ᱠᱟᱱᱛᱮ ᱠᱚᱲᱟ ᱠᱚᱫᱚ ᱠᱚ ᱥᱮᱸᱫᱽᱨᱟ ᱠᱟᱱ ᱛᱟᱦᱮᱱᱟ ᱵᱤᱨ ᱥᱮᱫ ᱨᱮ᱾ ᱟᱫᱚ ᱪᱤᱠᱟ ᱪᱚᱠᱚ ᱟᱸᱡᱚᱢ ᱠᱮᱫᱟ ᱠᱩᱲᱤ ᱠᱚᱣᱟᱜ ᱥᱮᱨᱮᱧ ᱟᱸᱡᱚᱢᱚᱜ ᱠᱟᱱᱟ᱾ ᱟᱫᱚ ᱠᱚ ᱠᱩᱞᱤ ᱠᱟᱱᱟ, "ᱪᱤᱞᱤᱭᱟᱜ ᱥᱮᱨᱮᱧ ᱭᱟ ᱟᱸᱡᱚᱢᱚᱜ ᱠᱟᱱ ᱫᱚᱭᱟ?" ᱟᱫᱚ ᱠᱚ ᱟᱛᱮᱱ ᱵᱟᱲᱟ ᱠᱮᱫᱟ ᱠᱚ, ᱵᱟᱝ ᱭᱟ, ᱠᱩᱲᱤ ᱠᱚᱣᱟᱜ ᱥᱮᱨᱮᱧ ᱠᱟᱱᱟ᱾ ᱟᱫᱚ ᱠᱟᱛᱷᱟᱭ ᱩᱱ ᱦᱤᱞᱳᱜ ᱫᱚ ᱵᱟᱹᱭ ᱵᱤᱫᱤ ᱡᱤᱞ ᱠᱚ ᱜᱚᱡ ᱠᱟᱫᱮ ᱛᱟᱦᱮᱸ ᱠᱟᱱᱟ᱾ ᱟᱫᱚ ᱚᱱᱮ ᱠᱚ ᱦᱮᱡ ᱮᱱ ᱠᱷᱟᱡ ᱵᱩᱱᱩᱢ ᱫᱟᱱᱟᱝ ᱥᱮᱫ, ᱟᱫᱚ ᱢᱤᱫᱴᱮᱡ ᱠᱚᱲᱟᱭ ᱠᱚᱭᱚᱜ ᱫᱟᱭ, ᱟᱨᱮ ᱪᱩᱨᱩᱡ ᱫᱟᱭ, ᱚᱠᱟ ᱦᱟᱱᱛᱮ ᱱᱚᱞᱟ ᱫᱟᱭ, ᱠᱚᱭᱚᱜ ᱫᱟᱭ, ᱪᱤᱞᱤ ᱠᱟᱱᱟ ᱠᱚ ᱵᱷᱟᱞᱟ? ᱧᱮᱞ ᱠᱮᱫ ᱢᱟᱠᱚ ᱠᱩᱲᱤ ᱠᱟᱱ, ᱪᱤᱠᱟᱹᱛᱮ ᱪᱚ ᱚᱱᱟ ᱠᱟᱵᱟ ᱠᱚ ᱧᱮᱞ ᱛᱤᱭᱳᱜ ᱦᱚᱪᱚᱭᱮᱱᱟ᱾ ᱚᱱᱮ ᱠᱟᱛᱷᱟᱭ ᱠᱚ ᱚᱬᱦᱮ ᱞᱮᱫᱮᱭᱟ᱾ ᱟᱫᱚ ᱤᱱᱟᱹ ᱛᱟᱭᱚᱢ ᱠᱚ ᱵᱩᱡᱷᱟᱹᱣ ᱠᱮᱫᱟ, "ᱩᱸᱦᱩᱸ, ᱫᱮᱞᱟ ᱱᱚᱰᱮ ᱵᱚᱱ ᱪᱟᱞᱟᱜᱼᱟ᱾" ᱰᱟᱭᱨᱮᱠᱴ ᱠᱚ ᱪᱟᱞᱟᱣᱱᱟ᱾ ᱟᱫᱚ ᱪᱟᱞᱟᱣ ᱱᱟᱠᱚ, ᱟᱫᱚ ᱠᱟᱛᱷᱟᱭ ᱚᱸᱰᱮ ᱡᱟᱹᱛᱤ ᱯᱟᱹᱨᱤᱥ ᱠᱚ ᱠᱩᱞᱤᱭᱮᱱᱟ᱾ ᱟᱫᱚ ᱠᱚᱲᱟ ᱠᱚ ᱠᱩᱞᱤ ᱠᱮᱫ ᱠᱚᱣᱟ, ᱠᱩᱲᱤ ᱠᱚ ᱠᱩᱞᱤ ᱦᱚᱪᱚᱭᱮᱱᱟ, "ᱟᱯᱮᱭᱟᱜ ᱯᱟᱹᱨᱤᱥ ᱫᱚ ᱪᱮᱫ ᱠᱟᱱ ᱛᱟᱯᱮᱭᱟ ᱡᱟᱹᱛᱤ ᱯᱟᱹᱨᱤᱥ ᱫᱚ?" ᱟᱫᱚ ᱠᱚ ᱞᱟᱹᱭ ᱜᱚᱫ ᱠᱮᱫᱟ ᱠᱩᱲᱤ ᱠᱚᱫᱚ, "ᱟᱞᱮᱭᱟᱜ ᱡᱟᱹᱛᱤ ᱯᱟᱹᱨᱤᱥ ᱫᱚ ᱠᱟᱱ ᱛᱟᱞᱮᱭᱟ ᱨᱮᱭᱟᱲ ᱠᱟᱸᱰᱟ ᱠᱤᱛᱟᱹ ᱠᱟᱹᱱᱦᱩ᱾ ᱟᱨ ᱟᱯᱮᱭᱟᱜ ᱫᱚ?" ᱟᱨ ᱠᱚᱲᱟ ᱠᱚᱦᱚᱸ ᱠᱚ ᱞᱟᱹᱭ ᱜᱚᱫ ᱠᱮᱫᱟ᱾ ᱟᱫᱚ ᱠᱚ ᱢᱮᱱ ᱠᱮᱫᱟ, "ᱟᱞᱮᱭᱟᱜ ᱦᱚᱸ ᱢᱮᱛᱟᱜ ᱢᱮ ᱠᱚᱪᱮ ᱠᱟᱬᱵᱟ ᱦᱮᱸᱥᱮᱞ ᱯᱟᱭᱲᱟ ᱠᱟᱱ ᱛᱟᱞᱮᱭᱟ᱾ ᱚ, ᱯᱟᱹᱨᱤᱥ ᱠᱚᱫᱚ ᱡᱩᱫᱟᱹ ᱡᱩᱫᱟᱹ ᱜᱮ ᱛᱟᱵᱚᱱᱟ᱾" ᱟᱫᱚ ᱵᱟᱯᱚ ᱱᱚᱰᱮ ᱱᱤᱛᱚᱜ ᱫᱚ ᱮᱱᱮᱡ ᱠᱚ ᱫᱷᱩᱨᱟᱹᱣᱱᱟ, ᱥᱮᱨᱮᱧ ᱫᱩᱨᱟᱹᱝ ᱠᱚ ᱮᱦᱚᱵ ᱠᱮᱫᱟ᱾ ᱟᱨ ᱩᱱ ᱨᱮᱠᱚ ᱥᱮᱨᱮᱧ ᱠᱮᱫᱟ, "ᱢᱩᱡ ᱠᱚ ᱢᱩᱡ ᱠᱚ ᱢᱟᱠᱚ ᱫᱩᱸᱜᱩᱫ ᱫᱩᱸᱜᱩᱫᱚᱜ ᱪᱟᱯᱟᱠᱤᱭᱟᱹ ᱫᱟᱨᱮ ᱵᱩᱴᱟᱹ ᱨᱮ᱾" ᱟᱭᱢᱟ ᱥᱮᱨᱮᱧ ᱚᱞᱚᱜ ᱠᱚ ᱚᱞ ᱠᱟᱫᱟ, ᱱᱟᱜᱟᱢᱤᱭᱟᱹ ᱦᱚᱸᱠᱚ ᱞᱟᱹᱭ ᱠᱟᱫᱟ᱾ ᱟᱫᱚ ᱤᱧ ᱫᱚ ᱦᱟᱱᱛᱮ ᱫᱚ ᱵᱟᱹᱧ ᱪᱟᱞᱟᱜ ᱠᱟᱱ ᱛᱟᱵᱚᱱᱟ, ᱱᱮᱰᱮᱧ ᱟᱹᱜᱩᱭᱮᱫ ᱠᱟᱱ ᱛᱟᱵᱚᱱᱟ᱾ ᱟᱫᱚ ᱠᱟᱛᱷᱟᱭ ᱛᱤᱦᱤᱧ ᱢᱮᱛᱟᱜ ᱢᱮ ᱜᱷᱟᱨᱚᱸᱡᱽ ᱫᱩᱣᱟᱹᱨ ᱵᱮᱱᱟᱣ ᱛᱩᱠᱟᱹᱭ ᱨᱮᱭᱟᱜ ᱱᱚᱰᱮ ᱠᱷᱚᱡ ᱜᱮ ᱮᱦᱚᱵ ᱮᱱᱟ᱾ ᱟᱫᱚ ᱢᱮᱛᱟᱜ ᱢᱮ ᱞᱟᱹᱴᱩᱡ ᱠᱚᱲᱟ ᱫᱚ ᱛᱟᱞᱟᱭ ᱠᱩᱲᱤ ᱮ ᱫᱚᱦᱚ ᱠᱮᱫᱮᱭᱟ, ᱚᱱᱠᱟ ᱚᱱᱠᱟᱛᱮ ᱡᱚᱛᱚ ᱠᱚᱠᱚ ᱫᱚᱦᱚ ᱤᱫᱤ ᱠᱚᱣᱟ, ᱢᱮᱱᱠᱷᱟᱱ ᱞᱟᱹᱴᱩᱡ ᱠᱩᱲᱤ ᱫᱚᱭ ᱥᱟᱨᱮᱡ ᱛᱟᱦᱮᱸᱭᱮᱱᱟ᱾ ᱱᱩᱭ ᱫᱚ ᱮᱱᱟᱱ ᱨᱤᱧ ᱞᱟᱹᱭ ᱠᱟᱜᱼᱟ, ᱫᱚᱥᱟᱨ ᱦᱟᱜᱮ ᱛᱟᱦᱮᱸ ᱠᱟᱱ ᱤᱭᱟᱹᱛᱮ ᱚᱠᱚᱭ ᱦᱚᱸ ᱵᱟᱠᱚ ᱫᱚᱦᱚ ᱞᱮᱫᱮᱭᱟ᱾ ᱛᱚᱵᱮ ᱠᱷᱟᱡ ᱛᱮᱫᱚ ᱚᱱᱟ ᱤᱭᱟᱹ ᱛᱮᱜᱮ ᱱᱤᱛ ᱦᱚᱸ ᱟᱵᱚᱣᱟᱜ ᱥᱮᱨᱮᱧ ᱠᱚᱨᱮ ᱢᱮᱱᱟᱜᱼᱟ ᱢᱤᱫᱴᱮᱱ ᱠᱟᱛᱷᱟ ᱫᱚ ᱟᱹᱰᱤ ᱯᱨᱚᱥᱤᱫᱷ ᱥᱮ, ᱟᱨ ᱚᱱᱟ ᱠᱟᱛᱷᱟ ᱫᱚ ᱞᱟᱹᱭ ᱛᱟᱞᱟᱠᱟ, ᱵᱚᱞᱮ ᱜᱟᱛᱮ ᱜᱟᱛᱮ ᱞᱟᱝ ᱛᱟᱦᱮᱸ ᱠᱟᱱᱟ, ᱜᱟᱛᱮ ᱠᱩᱲᱤ ᱞᱟᱝ ᱵᱟᱞᱟᱭᱟᱭᱟ, ᱥᱩᱱᱩ ᱠᱩᱡ ᱵᱤᱨ ᱞᱟᱝ ᱵᱚᱞᱚᱭᱮᱱᱟ, ᱢᱮᱱᱠᱷᱟᱱ ᱜᱟᱛᱮ ᱠᱩᱲᱤ ᱞᱟᱝ ᱵᱟᱞᱟᱭᱟ ᱥᱮ ᱜᱟᱛᱮ ᱠᱚᱲᱟ ᱞᱟᱝ ᱵᱟᱞᱟᱭᱟᱭᱟ᱾ ᱟᱫᱚ ᱥᱩᱬᱩ ᱠᱩᱡ ᱵᱤᱨ, ᱚᱠᱟᱴᱟᱜ ᱛᱮᱦᱮᱧ ᱢᱮᱛᱟᱜ ᱢᱮ ᱡᱩᱨᱤᱯᱩᱨᱤ ᱨᱮᱭᱟᱜ ᱮᱛᱚᱦᱚᱵ ᱥᱩᱬᱩ ᱠᱩᱡ ᱵᱤᱨ ᱠᱷᱚᱱ ᱮᱛᱚᱦᱚᱵ ᱞᱮᱱᱛᱮ ᱱᱤᱛ ᱦᱚᱸ ᱚᱱᱟ ᱠᱤᱥᱟᱹ ᱜᱮ ᱞᱟᱹᱭ ᱟᱹᱜᱩ ᱠᱟᱱᱟ ᱥᱮ ᱥᱮᱨᱮᱧ ᱨᱮ ᱞᱟᱹᱭ ᱠᱟᱱᱟ, ᱵᱟᱞᱟᱭᱟ ᱫᱩᱲᱩᱵ ᱧᱟᱯᱟᱢ ᱨᱮᱭᱟᱜ ᱱᱚᱣᱟ ᱫᱚ ᱯᱟᱹᱦᱤᱞ ᱥᱮᱨᱮᱧ ᱠᱟᱱᱟ᱾ ᱛᱚᱵᱮ ᱡᱟᱭᱦᱳᱠ, ᱱᱤᱛ ᱡᱚᱛᱚ ᱠᱚ ᱡᱩᱨᱤᱯᱩᱨᱤᱭᱮᱱᱟ, ᱛᱩᱠᱟᱹ ᱠᱮᱫᱟ ᱠᱚ, ᱚᱲᱟᱜ ᱫᱩᱣᱟᱹᱨ ᱠᱮᱫᱟ ᱠᱚ, ᱢᱮᱛᱟᱜ ᱢᱮ ᱢᱮᱱ ᱠᱮᱱ ᱛᱤᱱ ᱢᱟᱨᱟᱝ ᱪᱚᱠᱚ ᱪᱷᱟᱹᱯᱨᱤ ᱠᱮᱫ, ᱟᱵᱚ ᱫᱚ ᱩᱱ ᱡᱚᱠᱷᱟᱡ ᱵᱟᱝᱵᱚᱱ ᱢᱮᱱ ᱫᱟᱲᱮᱭᱟᱜᱼᱟ ᱮᱱᱛᱮ ᱩᱱ ᱡᱚᱠᱷᱟᱡ ᱫᱚ ᱚᱲᱟᱜ ᱫᱩᱣᱟᱹᱨ ᱠᱚ ᱵᱮᱱᱟᱣ ᱠᱮᱫ, ᱵᱟᱝ ᱫᱚ ᱫᱟᱨᱮ ᱵᱩᱴᱟᱹ ᱨᱮᱠᱚ ᱦᱟᱹᱴᱤᱧᱟ᱾ ᱡᱟᱭᱦᱳᱠ, ᱮᱱᱦᱚᱸ ᱩᱱᱠᱩ ᱠᱚ ᱛᱩᱠᱟᱹ ᱠᱮᱫᱟ ᱢᱮᱱᱛᱮᱧ ᱢᱮᱱ ᱠᱮᱭᱟ᱾ ᱛᱚᱵᱮ ᱱᱤᱛᱚᱜ ᱫᱚ ᱱᱩᱭ ᱚᱠᱚᱭᱴᱟᱜ ᱞᱟᱹᱴᱩᱭᱤᱡ ᱠᱩᱲᱤ ᱠᱟᱱᱟ, ᱱᱩᱭ ᱫᱚᱭ ᱨᱟᱜ ᱮᱫ ᱠᱟᱱᱟ ᱟᱨᱮ ᱞᱟᱹᱞᱟᱹᱭ ᱠᱟᱱᱟ, ᱢᱮᱱ ᱞᱟᱹᱜᱤᱫᱚᱜ ᱠᱟᱱᱟ ᱜᱚᱜᱚ ᱵᱟᱵᱟ ᱠᱤᱱ ᱴᱷᱮᱡ ᱡᱮ, "ᱤᱧ ᱪᱮᱫ ᱤᱧ ᱪᱤᱠᱟᱹᱭᱟ ᱵᱟᱵᱟ, ᱱᱤᱛ ᱢᱟ ᱤᱧ ᱢᱟᱧ ᱥᱟᱹᱨᱤ ᱛᱟᱦᱮᱸᱭᱮᱱᱟ, ᱤᱧ ᱫᱚ ᱵᱮᱦᱤᱨᱞᱟᱹᱭᱱᱟᱹᱧ᱾" ᱟᱫᱚ ᱢᱮᱱᱫᱟ, "ᱤᱭᱟᱹ ᱢᱟᱹᱭ, ᱟᱢ ᱫᱚ ᱢᱤᱫᱴᱮᱱ ᱵᱷᱚᱨ ᱥᱟᱹᱦᱤᱞᱤᱧ ᱮᱢᱟᱢ ᱠᱟᱱᱟ, ᱟᱢ ᱚᱠᱟ ᱛᱤᱱ ᱨᱮᱢ ᱜᱩᱡᱩᱜᱼᱟ, ᱛᱚᱯᱟ ᱢᱮᱭᱟ ᱠᱚ, ᱚᱸᱰᱮ ᱠᱷᱚᱡ ᱟᱢ ᱠᱷᱚᱡ ᱢᱤᱫᱴᱮᱱ ᱥᱟᱠᱟᱢ ᱟᱞᱟᱜᱽ ᱵᱟᱞᱟᱜᱽ ᱥᱟᱜᱮᱱᱚᱜᱼᱟ, ᱟᱨ ᱱᱚᱣᱟ ᱫᱚ ᱱᱩᱠᱩ ᱵᱟᱨᱮᱢ ᱵᱚᱠᱚᱢ ᱛᱟᱠᱚᱣᱟᱜ ᱰᱟᱸᱰᱟ ᱨᱮ ᱟᱨ ᱢᱚᱪᱟ ᱨᱮ ᱡᱟᱣ ᱦᱤᱞᱳᱜ ᱛᱟᱦᱮᱱᱟ, ᱯᱤᱲᱦᱤ ᱪᱮᱛᱟᱱ ᱯᱤᱲᱦᱤ᱾" ᱟᱫᱚ ᱵᱟᱯᱚ, ᱥᱟᱹᱨᱤᱜᱮ ᱩᱱᱤ ᱠᱩᱲᱤ ᱫᱚ ᱢᱤᱫ ᱫᱤᱱᱮ ᱜᱚᱡ ᱮᱱᱟ ᱟᱨ ᱩᱱᱤ ᱛᱚᱯᱟ ᱠᱮᱫᱮᱭᱟ ᱠᱚ ᱟᱨ ᱚᱸᱰᱮ ᱠᱷᱚᱱ ᱢᱤᱫᱴᱮᱱ ᱥᱟᱠᱟᱢ ᱥᱟᱜᱮᱱ ᱮᱱᱟ ᱟᱨ ᱚᱱᱟ ᱫᱚ ᱠᱟᱱᱟ ᱛᱷᱟᱢᱟᱠᱩᱨ ᱨᱮᱭᱟᱜ ᱥᱟᱠᱟᱢ᱾ ᱟᱫᱚ ᱱᱩᱠᱩ ᱵᱚᱭᱦᱟ ᱠᱚᱫᱚ ᱚᱱᱟ ᱠᱚ ᱥᱤᱫ ᱟᱹᱜᱩ ᱠᱮᱫᱟ ᱟᱨ ᱛᱟᱭᱱᱚᱢ ᱛᱮ ᱱᱚᱣᱟ ᱫᱚ ᱩᱱᱠᱩ ᱫᱚ ᱡᱚᱡᱚᱢ ᱥᱮ ᱴᱷᱮᱢᱟᱭ ᱩᱱᱠᱩ ᱫᱚᱠᱚ ᱯᱚᱨᱚᱛᱷᱚᱱ ᱠᱮᱫᱟ ᱩᱱ ᱠᱷᱚᱱ ᱜᱮ᱾ ᱟᱫᱚ ᱛᱷᱟᱢᱟᱠᱩᱨ ᱡᱚᱢ ᱫᱚ ᱠᱟᱛᱷᱟᱭ ᱩᱱ ᱨᱮᱜᱮ ᱮᱦᱚᱵ ᱮᱱᱟ᱾ ᱟᱫᱚ ᱚᱱᱟ ᱤᱭᱟᱹ ᱛᱮᱠᱚ ᱢᱮᱱᱟ ᱱᱤᱛ ᱦᱚᱸ ᱛᱷᱟᱢᱟᱠᱩᱨ ᱵᱟᱢ ᱡᱚᱢ ᱠᱷᱟᱡ ᱟᱢ ᱫᱚ ᱠᱟᱨᱡᱟ ᱵᱟᱠᱚ ᱮᱢᱟᱢᱟ, ᱥᱮ ᱨᱤᱱ ᱠᱟᱨᱡᱟ ᱵᱟᱠᱚ ᱮᱢᱟᱢᱟ᱾ ᱟᱨ ᱛᱷᱟᱢᱟᱠᱩᱨ ᱵᱟᱢ ᱡᱚᱢ ᱠᱷᱟᱡ ᱟᱢ ᱫᱚ ᱦᱟᱨᱱᱟ ᱵᱚᱨᱱᱟ ᱦᱚᱸ ᱵᱟᱢ ᱧᱟᱢᱟ᱾ ᱟᱨ ᱛᱷᱟᱢᱟᱠᱩᱨ ᱟᱢ ᱵᱟᱢ ᱡᱚᱢ ᱠᱷᱟᱡ, ᱢᱮᱛᱟᱜ ᱢᱮ ᱟᱢ ᱫᱚ, ᱢᱮᱛᱟᱜ ᱢᱮ ᱟᱢᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚᱫᱚ ᱵᱟᱠᱚ ᱤᱫᱤ ᱠᱚ ᱛᱟᱢᱟ, ᱱᱚᱝᱠᱟ ᱦᱚᱸᱠᱚ ᱞᱟᱹᱭ ᱵᱟᱲᱟ ᱟᱠᱟᱫᱟ᱾ ᱛᱷᱟᱢᱟᱠᱩᱨ ᱡᱚᱢ ᱛᱮ ᱱᱚᱝᱠᱟ ᱦᱚᱸ ᱧᱮᱞ ᱟᱠᱟᱱᱟ ᱠᱤᱥᱟᱹ ᱠᱤᱥᱟᱹ ᱨᱮ, ᱟᱫᱚ ᱠᱚ ᱞᱟᱹᱭᱟ ᱚᱱᱟ ᱛᱷᱟᱢᱟᱠᱩᱨ ᱡᱚᱢ ᱫᱚ ᱮᱱᱛᱮᱫ ᱟᱹᱰᱤ ᱯᱨᱚᱥᱤᱫᱷ ᱜᱮᱭᱟ᱾ ᱚᱱᱟ ᱛᱮᱜᱮ ᱱᱤᱛᱚᱜ ᱫᱚ ᱫᱟᱨᱟᱢ ᱫᱟᱜ ᱚᱠᱛᱚ ᱨᱮ ᱥᱮ ᱡᱟᱦᱟᱱᱟᱜ ᱯᱮᱲᱟ ᱯᱨᱚᱵᱷᱩ ᱚᱠᱛᱚ ᱨᱮ ᱯᱟᱹᱦᱤᱞ ᱛᱮᱫᱚ ᱢᱮᱛᱟᱜ ᱢᱮ ᱞᱚᱴᱟ ᱫᱟᱜ, ᱰᱚᱵᱚᱜ ᱡᱚᱦᱟᱨ, ᱤᱱᱟᱹ ᱛᱟᱭᱱᱚᱢ ᱫᱚ ᱛᱷᱟᱢᱟᱠᱩᱨ, ᱤᱱᱟᱹ ᱛᱟᱭᱱᱚᱢ ᱵᱩᱜᱤ ᱡᱩᱫᱟᱹ ᱠᱩᱞᱤ, ᱤᱱᱟᱹ ᱛᱟᱭᱱᱚᱢ ᱜᱮ ᱞᱟᱦᱟ ᱥᱮᱫ ᱠᱤᱥᱟᱹ ᱫᱚ ᱪᱟᱞᱟᱜᱼᱟ ᱱᱤᱡ᱾ ᱟᱫᱚ ᱚᱱᱟ ᱛᱮᱜᱮ ᱠᱚ ᱢᱮᱱᱟ ᱛᱤᱨᱮ ᱡᱟᱹᱲ ᱟᱠᱚ, ᱛᱚᱵᱮ ᱦᱚᱸ ᱪᱮᱫ ᱞᱮᱠᱟ ᱛᱮᱯᱮ ᱡᱚᱢ ᱛᱟᱵᱚᱱᱟ, ᱞᱟᱫ ᱥᱮ ᱨᱟᱯᱟᱜ ᱛᱮ? ᱟᱫᱚ ᱚᱱᱠᱟ ᱜᱮ ᱢᱮᱛᱟᱜ ᱢᱮ, ᱚᱠᱚᱭ ᱫᱚᱠᱚ ᱢᱮᱱᱟ ᱥᱤᱸᱜᱤᱧ ᱚᱨᱚᱝ ᱦᱳ, ᱯᱮᱯᱲᱮ ᱨᱤᱧ ᱚᱨᱚᱝᱟ, ᱟᱭᱢᱟ ᱠᱤᱥᱟᱹ ᱢᱮᱱᱟᱜᱼᱟ᱾ ᱥᱮ ᱟᱞᱮ ᱫᱚᱞᱮ ᱢᱟᱸᱰᱟᱭ ᱦᱳ, ᱟᱞᱮ ᱫᱚᱞᱮ ᱵᱚᱞᱮ ᱱᱚᱝᱠᱟ ᱟᱭᱢᱟ ᱠᱟᱛᱷᱟ ᱠᱚ ᱨᱚᱲᱟ᱾ ᱟᱫᱚ ᱱᱚᱣᱟ ᱨᱮ ᱟᱨᱦᱚᱸ ᱠᱚ ᱢᱮᱱ ᱛᱚᱨᱟ ᱤᱫᱤ ᱫᱟᱲᱮᱭᱟᱜᱼᱟ ᱡᱮ ᱵᱚᱞᱮ ᱡᱚᱛᱚ ᱢᱟᱞᱮ ᱡᱚᱢ ᱠᱮᱫ ᱦᱳ, ᱢᱮᱱᱠᱷᱟᱱ ᱢᱤᱫ ᱠᱚᱱᱟ ᱵᱟᱝ ᱵᱤ ᱞᱮᱱ ᱛᱟᱞᱮᱭᱟ᱾ ᱟᱫᱚ ᱢᱤᱫ ᱠᱚᱱᱟ ᱫᱚ ᱱᱚᱣᱟ ᱠᱟᱱ ᱜᱮᱭᱟ᱾ ᱟᱫᱚ ᱱᱚᱣᱟ ᱢᱤᱫ ᱠᱚᱱᱟ ᱥᱮ ᱵᱚᱞᱮ ᱢᱮᱛᱟᱜ ᱢᱮ ᱱᱚᱣᱟ ᱟᱹᱰᱤ ᱢᱟᱨᱟᱝ ᱯᱟᱹᱨᱥᱤ ᱜᱮ ᱤᱭᱟᱹᱛᱮ ᱜᱟᱛᱮ ᱥᱟᱹᱜᱟᱹᱭ ᱦᱚᱸ ᱱᱚᱣᱟ ᱨᱮ ᱡᱚᱲᱟᱣ ᱟᱠᱟᱫᱟ᱾ ᱟᱫᱚ ᱪᱮᱫ ᱞᱮᱠᱟ ᱠᱷᱮᱛ ᱜᱤᱧ ᱢᱮᱱ ᱠᱮᱭᱟ, ᱠᱟᱹᱦᱩᱲ ᱰᱷᱟᱵ ᱞᱮᱠᱟᱱᱟᱜ ᱰᱷᱟᱵ ᱟᱹᱰᱤ ᱢᱟᱨᱟᱝ ᱢᱮᱱᱟᱜ ᱛᱟᱭᱟ᱾ ᱟᱫᱚ ᱚᱸᱰᱮ ᱮᱥᱠᱟᱨᱮ ᱥᱤᱭᱳᱜᱼᱟ᱾ ᱟᱫᱚ ᱠᱩᱞ ᱛᱟᱹᱨᱩᱵ ᱵᱟᱱᱟ ᱟᱹᱰᱤ ᱫᱤᱱ ᱢᱟᱠᱚ ᱛᱟᱦᱮᱱ᱾ ᱟᱫᱚ ᱮᱥᱠᱟᱨ ᱤᱭᱟᱹᱛᱮ ᱟᱫᱚ ᱠᱚ ᱦᱚᱲ ᱠᱚᱭ ᱢᱮᱛᱟ ᱠᱚᱣᱟ ᱥᱮ ᱚᱠᱚᱭ ᱜᱟᱛᱮ ᱧᱚᱜ ᱮ ᱢᱮᱛᱟᱣᱟᱭ ᱠᱟᱱᱟ, ᱤᱭᱟᱹ ᱦᱳ, ᱤᱧ ᱢᱚᱛᱚ ᱮᱥᱠᱟᱨ ᱚᱱᱟ ᱠᱚᱨᱮᱧ ᱥᱤ ᱵᱟᱲᱟᱭᱮᱫᱟ, ᱮᱠᱮᱱ ᱛᱷᱟᱢᱟᱠᱩᱨ ᱠᱚ ᱡᱚᱢ ᱵᱟᱲᱟ ᱦᱚᱪᱚᱧ ᱫᱚ ᱛᱟᱞᱟᱝ ᱢᱮ, ᱟᱨ ᱱᱚᱛᱮᱱᱟᱜ ᱦᱤᱥᱟᱹ ᱫᱚ ᱟᱢᱜᱮ ᱦᱟᱛᱟᱣ ᱠᱟᱜ᱾ ᱱᱚᱝᱠᱟ ᱛᱮᱦᱚᱸ ᱦᱟᱹᱴᱤᱧ ᱦᱟᱯᱟᱴᱤᱧ ᱦᱩᱭ ᱠᱟᱱᱟ ᱱᱚᱣᱟ ᱛᱷᱟᱢᱟᱠᱩᱨ ᱡᱚᱢ ᱤᱭᱟᱹᱛᱮ᱾ ᱡᱟᱭᱦᱳᱠ, ᱱᱮᱛᱟᱨᱟᱜ ᱛᱷᱟᱢᱟᱠᱩᱨ ᱵᱟᱝ ᱵᱚᱱ ᱵᱟᱲᱟᱭ, ᱮᱱᱛᱮ ᱱᱮᱛᱟᱨᱟᱜ ᱛᱷᱟᱢᱟᱠᱩᱨ ᱦᱚᱛᱮ ᱛᱮᱢᱟ ᱟᱹᱰᱤ ᱦᱚᱲ ᱢᱮᱛᱟᱜ ᱢᱮ ᱠᱮᱱᱥᱟᱨ ᱧᱟᱢᱮᱫ ᱠᱚᱣᱟ, 80% ᱠᱷᱚᱱ ᱡᱟᱹᱥᱛᱤ ᱦᱚᱲ ᱱᱤᱛᱚᱜ ᱱᱚᱣᱟ ᱨᱮ ᱜᱨᱚᱥᱛ ᱟᱠᱟᱱ ᱦᱚᱲ ᱢᱮᱱᱟᱜ ᱠᱚᱣᱟ᱾ ᱢᱮᱱᱠᱷᱟᱱ ᱟᱵᱚᱣᱟᱜ ᱥᱚᱢᱟᱡᱽ ᱨᱮᱢᱟ ᱱᱚᱣᱟ ᱢᱮᱱᱟᱜ ᱜᱮ᱾ ᱟᱫᱚ ᱡᱟᱭᱦᱳᱠ, ᱱᱤᱛᱚᱜ ᱫᱚᱵᱚᱱ ᱤᱫᱤᱭᱟ᱾ ᱛᱚᱵᱮ ᱫᱚ ᱱᱤᱛᱚᱜ ᱱᱚᱣᱟ ᱦᱚᱛᱮᱛᱮ ᱪᱮᱫ ᱞᱮᱠᱟᱛᱮ ᱱᱚᱣᱟ ᱯᱟᱹᱭᱠᱟᱹ ᱦᱟᱫᱚᱢ ᱥᱤᱨᱡᱟᱹᱣ ᱮᱱᱟ? ᱟᱫᱚ ᱢᱮᱛᱟᱜ ᱢᱮ ᱢᱤᱫ ᱫᱚᱢ ᱥᱮᱸᱫᱽᱨᱟ ᱠᱚ ᱵᱟᱹᱲᱛᱤ ᱠᱮᱫᱟ᱾ ᱱᱚᱣᱟ ᱫᱚ ᱠᱟᱱᱟ ᱢᱮᱛᱟᱜ ᱢᱮ ᱡᱟᱨᱯᱟ ᱥᱮᱸᱫᱽᱨᱟ᱾ ᱟᱫᱚ ᱫᱩᱯᱲᱩᱵ ᱴᱷᱮᱡ ᱠᱚ ᱡᱟᱨᱣᱟ ᱢᱤᱫ ᱮᱱᱟ᱾ ᱟᱫᱚ ᱚᱠᱚᱭ ᱟᱹᱭᱩᱨᱤᱡ ᱮ ᱛᱟᱦᱮᱸ ᱠᱟᱱᱟ ᱫᱤᱦᱨᱤ ᱵᱟᱵᱟ, ᱩᱱᱤ ᱫᱚ ᱴᱟᱢᱟᱠ ᱮ ᱜᱩᱰᱜᱩᱰᱟᱹᱣ ᱠᱮᱫᱟ᱾ ᱟᱫᱚ ᱠᱚ ᱨᱟᱠᱟᱵ ᱮᱱᱟ ᱥᱮᱸᱫᱽᱨᱟ᱾ ᱟᱫᱚ ᱟᱢ ᱤᱧ ᱠᱚ ᱥᱮᱸᱫᱽᱨᱟᱭᱮᱫᱟ ᱮᱠᱫᱚᱢ ᱜᱩᱰᱜᱩᱰᱟᱹᱣ ᱠᱟᱛᱮ᱾ ᱧᱮᱞ ᱢᱮᱥᱮ, ᱮᱠᱟᱞᱛᱮ ᱥᱮᱸᱫᱽᱨᱟᱭ ᱫᱟᱠᱚ ᱢᱟᱨᱟᱜ, ᱥᱤᱢ, ᱦᱟᱱᱛᱮ ᱠᱩᱞᱟᱹᱭ, ᱟᱨ ᱠᱚ ᱞᱟᱜᱟ ᱦᱟᱰᱵᱲᱟᱣ ᱟᱠᱟᱫ ᱠᱚᱣᱟ, ᱟᱨ ᱥᱩᱠᱨᱤ ᱠᱚ ᱟᱨ ᱠᱚ ᱦᱟᱹᱨᱤᱭᱮᱫ ᱠᱟᱱᱟ ᱟᱢ ᱤᱧ᱾ ᱟᱫᱚ ᱱᱚᱝᱠᱟᱛᱮ ᱟᱹᱰᱤ ᱟᱸᱴ ᱠᱚ ᱡᱟᱱᱣᱟᱨ ᱠᱟᱱᱟ, ᱟᱹᱰᱤ ᱰᱷᱮᱨ ᱵᱚᱞᱮ ᱟᱹᱰᱤ ᱰᱷᱮᱨ ᱦᱚᱲ ᱠᱚ ᱡᱟᱨᱣᱟ ᱠᱟᱱᱟ, ᱡᱟᱨᱣᱟ ᱦᱚᱸ᱾ ᱟᱨ ᱚᱱᱠᱟᱛᱮ ᱜᱚᱴᱟ ᱵᱩᱨᱩ ᱛᱚᱞ ᱦᱟᱸᱰ ᱠᱚ ᱮᱥᱮᱫ ᱟᱹᱪᱩᱨ ᱟᱠᱟᱫᱟ᱾ ᱮᱠᱫᱚᱢ ᱠᱚ ᱠᱟᱹᱣᱨᱩᱭᱮᱫ ᱠᱟᱱᱟ ᱟᱨ ᱟᱹᱰᱤ ᱡᱚᱢᱠᱟᱣ ᱛᱮᱠᱚ ᱥᱮᱸᱫᱽᱨᱟ ᱠᱟᱱᱟ ᱫᱷᱟᱲᱟ ᱫᱷᱟᱲᱮ᱾ ᱟᱫᱚ ᱢᱤᱫᱴᱮᱡ ᱦᱚᱲ ᱫᱚ ᱚᱸᱰᱮ ᱧᱚᱸᱫᱚᱨ ᱧᱚᱸᱫᱚᱨ ᱢᱮᱱᱟᱭ ᱜᱮᱭᱟ, ᱜᱮᱨᱟᱝ ᱦᱩᱨᱩᱝ ᱵᱟᱲᱟᱭᱮᱫᱟᱭ, ᱮᱠᱟᱞ ᱦᱟᱹᱱᱤ ᱱᱟᱹᱭ ᱠᱚᱭ ᱵᱟᱲᱟᱭᱮᱫ ᱠᱚᱣᱟ᱾ ᱟᱨ ᱪᱮᱫ ᱮ ᱠᱚᱭᱮᱫ ᱠᱚᱣᱟ? ᱚᱱᱟ ᱫᱚ ᱛᱷᱟᱢᱟᱠᱩᱨ ᱜᱮ ᱠᱚᱭᱮᱫ ᱠᱚᱣᱟ, ᱡᱚᱡᱚᱢ ᱥᱟᱱᱟᱛᱮ ᱡᱷᱤᱱᱡᱷᱤᱱᱚᱜ ᱠᱟᱱᱟ᱾ ᱟᱫᱚ ᱱᱩᱭ ᱦᱚᱲ ᱚᱠᱚᱭ ᱦᱚᱸ ᱵᱟᱠᱚ ᱮᱢᱟᱭ ᱠᱟᱱᱟ, ᱵᱟᱠᱚ ᱢᱚᱱᱮᱭ ᱛᱟᱭ ᱠᱟᱱᱟ ᱩᱱᱤᱭᱟᱜ ᱠᱟᱛᱷᱟ ᱠᱚᱫᱚ᱾ ᱮᱱᱛᱮᱫ ᱥᱮᱸᱫᱽᱨᱟ ᱨᱮᱠᱚ ᱫᱷᱩᱨᱟᱹᱣ ᱠᱟᱱᱟ, ᱟᱢ ᱡᱤᱛᱟᱹᱵ ᱤᱧ ᱡᱤᱛᱟᱹᱵ᱾ ᱟᱫᱚ ᱠᱟᱛᱷᱟᱭ ᱪᱮᱠᱟᱛᱮ ᱪᱚ ᱢᱤᱫ ᱦᱚᱲᱮ ᱟᱸᱡᱚᱢ ᱠᱮᱫᱟ᱾ ᱟᱫᱚ ᱠᱩᱞᱤ ᱠᱮᱫᱮᱭᱟ, ᱢᱮᱛᱟᱭ ᱠᱟᱱᱟ, "ᱪᱮᱫ ᱦᱚᱸᱢ ᱜᱮᱨᱟᱝ ᱵᱟᱲᱟᱭᱮᱫᱟ ᱥᱮᱸᱫᱽᱨᱟ ᱵᱟᱹᱜᱤ ᱛᱮ ᱟᱢ ᱫᱚ?" ᱟᱫᱚ ᱪᱮᱫ ᱤᱧ ᱢᱮᱱᱟ ᱦᱳ, ᱛᱷᱟᱢᱟᱠᱩᱨ ᱡᱚᱡᱚᱢ ᱥᱟᱱᱟᱭᱤᱫᱤᱧ ᱠᱟᱱᱟ, ᱜᱩᱡᱩᱜ ᱞᱮᱠᱟᱧ ᱟᱹᱭᱠᱟᱹᱣ ᱮᱫᱟ, ᱟᱨ ᱚᱠᱚᱭ ᱦᱚᱸ ᱵᱟᱠᱚ ᱤᱢᱟᱹᱧ ᱞᱟᱹᱜᱤᱫᱚᱜ ᱠᱟᱱᱟ᱾ ᱦᱟᱹᱴ, ᱥᱮᱸᱫᱽᱨᱟ ᱵᱟᱹᱜᱤ ᱛᱟᱢ ᱦᱚᱸ ᱛᱷᱟᱢᱟᱠᱩᱨ ᱜᱮ, ᱛᱷᱟᱢᱟᱠᱩᱨ ᱚᱱᱠᱟ ᱠᱮᱫᱟᱢ, ᱦᱟᱹᱴ, ᱚᱠᱟ ᱨᱮᱪᱚᱧ ᱟᱫ ᱠᱮᱫᱟ ᱦᱳ, ᱚᱱᱟ ᱤᱭᱟᱹᱛᱮ ᱤᱧ ᱡᱚᱡᱚᱢ ᱥᱟᱱᱟᱭᱤᱫᱤᱧ ᱠᱟᱱᱟ, ᱟᱨ ᱱᱤᱛᱚᱜ ᱤᱧ ᱴᱷᱮᱱ ᱵᱟᱹᱱᱩᱜᱼᱟ᱾ ᱟᱫᱚᱭ ᱠᱩᱞᱤᱭᱮ ᱠᱟᱱᱟ, "ᱡᱩᱫᱤ ᱤᱧᱤᱧ ᱮᱢᱟᱢ ᱠᱷᱟᱱ ᱪᱮᱫ ᱮᱢ ᱤᱢᱟᱹᱧᱟ ᱟᱫᱚ?" ᱫᱟᱭ ᱨᱮ, ᱱᱩᱭ ᱦᱚᱸ ᱮᱢ ᱛᱮ ᱱᱟᱦᱟᱜ ᱮᱢ ᱡᱤᱣᱤᱫᱮᱭᱟ, ᱦᱟᱱᱮ ᱠᱩᱞᱤᱭᱮᱫᱮ ᱠᱟᱱᱟ, "ᱪᱮᱫ ᱤᱧ ᱮᱢᱟᱢᱟ?" ᱱᱩᱭ ᱦᱚᱲ ᱦᱩᱫᱤᱥ ᱵᱩᱡᱷᱟᱹᱣ, "ᱪᱮᱫ ᱤᱧ ᱮᱢᱟᱢ ᱦᱳ? ᱱᱤᱛᱚᱜ ᱡᱤᱣᱤ ᱛᱚ ᱵᱟᱧᱪᱟᱣ ᱦᱩᱭᱩᱜ ᱛᱤᱧᱟ᱾" ᱟᱫᱚ ᱩᱱᱤ ᱢᱮᱱ ᱜᱚᱫ ᱠᱷᱟᱱ, "ᱦᱮᱸ, ᱤᱧ ᱨᱮᱱ ᱦᱚᱯᱚᱱ ᱮᱨᱟᱧ ᱮᱢᱟᱢᱟ᱾" ᱟᱪᱠᱟ ᱱᱟᱜ ᱜᱚᱴᱟ ᱜᱚᱫ ᱠᱟᱛᱮ, "ᱤᱧ ᱨᱮᱱ ᱦᱚᱯᱚᱱ ᱮᱨᱟᱧ ᱮᱢᱟᱢᱟ ᱦᱳ᱾" ᱛᱚᱵᱮ ᱫᱚ ᱩᱱᱤ ᱦᱚᱲ ᱟᱹᱰᱤ ᱨᱟᱹᱥᱠᱟᱹ ᱜᱚᱫ ᱮᱱᱟ, ᱵᱟᱯ ᱨᱮ, ᱛᱟᱢᱟᱠᱷᱚᱨ ᱮᱢᱚᱜ ᱛᱮ ᱡᱩᱫᱤ ᱦᱚᱯᱚᱱ ᱮᱨᱟᱭ ᱧᱟᱢᱮ ᱠᱷᱟᱡ ᱫᱚ ᱛᱷᱚᱲᱟ ᱢᱟᱨᱟᱝ ᱠᱟᱛᱷᱟ ᱠᱟᱱᱟ᱾ ᱛᱚ ᱵᱟᱨ ᱯᱮ ᱦᱚᱲᱮ ᱦᱚᱦᱚ ᱜᱚᱫ ᱟᱫ ᱠᱚᱣᱟ, "ᱫᱟ ᱦᱳ, ᱱᱩᱭ ᱦᱚᱲ ᱛᱟᱢᱟᱠᱷᱚᱨᱮ ᱠᱚᱭ ᱠᱟᱱᱟ, ᱟᱫᱚᱭ ᱢᱮᱱ ᱫᱟ ᱵᱚᱞᱮ ᱡᱩᱫᱤ ᱛᱟᱢᱟᱠᱷᱚᱨ ᱯᱮ ᱮᱢᱟᱹᱧ ᱠᱷᱟᱡ ᱫᱚ ᱦᱚᱯᱚᱱ ᱮᱨᱟᱧ ᱮᱢᱟ ᱯᱮᱭᱟ᱾" ᱛᱚ ᱥᱟᱹᱨᱤ ᱠᱟᱛᱷᱟ ᱠᱟᱱᱟ ᱥᱮ ᱢᱟᱥᱮ ᱥᱟᱞᱟ ᱜᱚᱴᱟ ᱜᱚᱫ ᱠᱟᱜ ᱯᱮ᱾ ᱟᱫᱚᱭ ᱢᱮᱱᱫᱟ, ᱠᱩᱞᱤ ᱠᱮᱫᱮᱭᱟ, "ᱥᱟᱹᱨᱤ ᱜᱮᱢ ᱢᱮᱱ ᱠᱮᱫᱟ?" "ᱦᱮᱸ, ᱥᱟᱹᱨᱤ ᱜᱤᱧ ᱢᱮᱱ ᱠᱮᱫᱟ ᱦᱳ, ᱮᱠᱫᱚᱢᱤᱧ ᱮᱢᱚᱜ ᱜᱮᱭᱟ᱾" ᱟᱫᱚ ᱢᱟ ᱛᱚᱵᱮ, ᱟᱫᱚ ᱩᱱᱤ ᱮᱢᱟ ᱫᱮᱭᱟ, ᱮᱢ ᱮᱯᱮᱢ ᱱᱟᱹᱠᱤᱱ, ᱡᱚᱢ ᱡᱤᱣᱮᱫ ᱮᱱᱟ᱾ ᱟᱨ ᱥᱮᱸᱫᱽᱨᱟ ᱠᱚ ᱮᱦᱚᱵ ᱠᱮᱫᱟ, ᱜᱩᱰᱜᱩᱰᱟᱹᱣ ᱠᱮᱫᱟ ᱜᱚᱴᱟ᱾ ᱥᱮᱸᱫᱽᱨᱟ ᱵᱟᱲᱟ ᱠᱟᱛᱮ ᱯᱷᱮᱰ ᱱᱟᱠᱚ ᱯᱷᱩᱴᱟᱹ ᱯᱷᱩᱴᱤ ᱴᱷᱮᱡ᱾ ᱟᱫᱚ ᱯᱷᱩᱴᱟᱹ ᱯᱷᱩᱴᱤ ᱨᱮᱱᱟᱜ ᱡᱚ ᱠᱟᱹᱢᱤ ᱦᱚᱨᱟ ᱠᱟᱱᱟ ᱠᱚ ᱥᱟᱹᱛ ᱠᱮᱫ ᱠᱷᱟᱡ, ᱱᱤᱛᱚᱜ ᱫᱚ ᱢᱮᱛᱟᱜ ᱢᱮᱠᱚ, ᱱᱚᱣᱟ ᱠᱚ ᱢᱮᱛᱟᱣᱟᱭ ᱠᱟᱱᱟ ᱩᱱᱤ ᱦᱚᱲ ᱫᱚ, "ᱚᱱᱮ ᱛᱚᱵᱮ ᱦᱳ, ᱮᱱᱟᱱ ᱵᱚᱱ ᱜᱟᱞᱢᱟᱨᱟᱣ ᱟᱠᱟᱫ, ᱢᱟ ᱛᱚᱵᱮ ᱱᱤᱛᱚᱜ ᱫᱚ ᱟᱯᱮ ᱥᱮᱫ ᱛᱮᱜᱮ ᱞᱮ ᱥᱮᱱ ᱛᱚᱨᱟ, ᱤᱫᱤ ᱛᱚᱨᱟᱭᱮᱭᱟᱞᱮ, ᱮᱱᱛᱮ ᱟᱹᱠᱷᱤᱨ ᱛᱤᱱᱟᱹᱜ ᱫᱚᱢ ᱞᱮ ᱦᱤᱡᱩᱜᱼᱟ?" ᱱᱩᱭ ᱦᱚᱲ ᱮᱦᱚᱵ ᱜᱚᱫ ᱠᱮᱫᱟ, "ᱚᱠᱟ ᱞᱮᱠᱟ ᱯᱮ ᱵᱩᱡᱷᱟᱹᱣ ᱫᱟ ᱵᱚᱞᱮ ᱦᱳ, ᱤᱧ ᱫᱚ ᱪᱮᱫ ᱮᱢᱚᱜ ᱞᱮᱠᱟ? ᱩᱱᱟᱹᱜ ᱜᱩᱡᱩᱜ ᱠᱟᱱ ᱛᱟᱦᱮᱸ ᱠᱟᱱ ᱛᱤᱧ ᱦᱮᱡ ᱠᱟᱱ ᱛᱟᱦᱮᱸ, ᱱᱤᱛ ᱫᱚ ᱵᱟᱹᱧ ᱮᱢᱚᱜᱼᱟ, ᱪᱤᱠᱟᱹᱧᱟ ᱯᱮ? ᱵᱟᱹᱧ ᱮᱢᱚᱜᱼᱟ, ᱡᱟᱦᱟᱸ ᱞᱮᱠᱟ ᱜᱮ᱾ ᱪᱮᱫ ᱮᱢ ᱵᱩᱡᱷᱟᱹᱣ ᱠᱮᱫᱟ ᱵᱚᱞᱮ, ᱮᱢᱚᱜ ᱞᱮᱠᱟᱢ ᱵᱩᱡᱷᱟᱹᱣ ᱫᱟ?" ᱟᱫᱚ ᱠᱚ ᱢᱮᱛᱟᱭ ᱠᱟᱱᱟ, "ᱪᱤᱠᱟ ᱥᱚᱸᱜᱮ ᱨᱚᱴᱮᱢ ᱵᱟᱹᱨᱩ ᱰᱟᱝ ᱱᱟ ᱵᱚᱞᱮ? ᱮᱠᱫᱚᱢ ᱪᱮᱫ ᱮᱢ ᱠᱷᱟᱵᱽᱨᱟ ᱠᱮᱫᱟ ᱠᱟᱛᱷᱟ ᱫᱚ? ᱮᱱᱟᱱ ᱢᱚᱡᱽ ᱜᱮᱢ ᱛᱟᱦᱮᱸ ᱠᱟᱱ, ᱟᱹᱰᱤ ᱢᱚᱡᱽ ᱮᱢ ᱦᱮᱡ ᱟᱠᱟᱫ, ᱟᱨ ᱟᱢ ᱜᱮᱢ ᱞᱟᱹᱭ ᱥᱚᱫᱚᱨ ᱟᱠᱟᱫ ᱱᱚᱣᱟ ᱢᱟ᱾ ᱟᱨ ᱪᱤᱠᱟᱹᱛᱮ ᱱᱤᱛᱚᱜ ᱫᱚᱢ ᱠᱷᱟᱵᱽᱨᱟ ᱠᱮᱫᱟ ᱠᱟᱛᱷᱟ ᱫᱚ?" ᱵᱟᱯ ᱨᱮ, ᱟᱫᱚ ᱮᱠᱫᱚᱢ ᱢᱮᱱᱫᱟ ᱵᱟᱝ ᱦᱩᱭ ᱫᱟᱲᱮᱭᱟᱜᱼᱟ᱾ ᱮᱠᱟᱞ ᱠᱚ ᱢᱮᱛᱟᱭ ᱠᱟᱱᱟ, "ᱪᱮᱫ ᱵᱟᱝ ᱦᱩᱭ ᱫᱟᱲᱮᱭᱟᱜᱼᱟ? ᱚᱲᱟᱜ ᱠᱷᱚᱱ ᱚᱨ ᱛᱩᱫ ᱟᱹᱜᱩᱭᱮᱭᱟ᱾" ᱟᱫᱚ ᱢᱮᱱᱫᱟ, "ᱢᱟᱥᱮ ᱚᱠᱚᱭᱴᱟᱜ ᱚᱨ ᱛᱩᱫ ᱟᱹᱜᱩ ᱫᱟᱲᱮᱭᱟᱭ ᱛᱤᱧᱟ ᱤᱧ ᱨᱮᱱ ᱦᱚᱯᱚᱱ ᱮᱨᱟ? ᱪᱮᱫ ᱩᱫᱟᱹᱨ ᱯᱷᱩᱴᱤ ᱫᱚᱫᱚᱱ ᱮᱦᱚᱵ ᱠᱮᱫᱟ?" ᱢᱮᱱᱫᱟ, "ᱪᱮᱫ ᱮᱢ ᱢᱮᱱᱫᱟ? 12ᱴᱟᱧ ᱵᱟᱡᱟᱭ ᱛᱟᱭᱟ᱾ ᱪᱮᱫ ᱮᱢ ᱵᱩᱡᱷᱟᱹᱣ ᱠᱟᱫᱟ? ᱤᱯᱤᱞᱤᱧ ᱞᱮᱠᱷᱟ ᱦᱚᱪᱚᱭᱟ ᱥᱮᱨᱢᱟ ᱨᱮ, ᱥᱤᱧ ᱢᱟᱨᱥᱟᱞ ᱨᱮ᱾" ᱵᱟᱯ ᱨᱮ, ᱱᱩᱭ ᱦᱚᱲ ᱟᱹᱰᱤ ᱨᱟᱸᱜᱟᱣ ᱠᱟᱱ ᱜᱮᱭᱟ᱾ ᱟᱨ ᱮᱠᱫᱚᱢ ᱛᱮ ᱱᱚᱝᱠᱟᱱ ᱤᱭᱟᱹ ᱨᱚᱲᱮᱫ ᱠᱟᱱ ᱫᱚ, ᱟᱭᱳ ᱜᱮ ᱥᱟᱹᱨᱤ ᱥᱮ ᱱᱟᱥᱮᱢ ᱢᱮᱱᱫᱟ? ᱪᱮᱫ ᱮᱢ ᱵᱩᱡᱷᱟᱹᱣ ᱫᱟ? ᱚᱨ ᱠᱩᱴᱨᱩᱢ ᱧᱮᱞᱮ, ᱪᱮᱫ ᱮᱢ ᱛᱟᱢᱟᱥᱟᱭᱮᱫᱟ ᱵᱚᱞᱮ? ᱠᱚᱠᱷᱟ ᱨᱟᱹᱯᱩᱫ ᱧᱮᱞᱮ ᱯᱟᱸᱡᱽᱨᱟ, ᱪᱮᱫ ᱮᱢ ᱵᱩᱡᱷᱟᱹᱣ ᱠᱮᱫᱟ? ᱩᱱᱤ ᱦᱚᱲ ᱠᱚᱢ ᱦᱚᱲᱮ ᱵᱟᱝ ᱠᱟᱱᱟ᱾ ᱢᱟ ᱥᱮ ᱪᱟ ᱤᱧ ᱨᱮᱱ ᱦᱚᱯᱚᱱ ᱮᱨᱟ ᱤᱫᱤ ᱞᱮᱜᱟᱭ ᱯᱮ, ᱫᱟᱞ ᱯᱤᱰᱜᱟᱹᱣ ᱯᱮ, ᱪᱮᱫ ᱯᱮ ᱵᱩᱡᱷᱟᱹᱣ ᱠᱟᱫᱟ? ᱟᱹᱰᱤ ᱱᱚᱝᱠᱟᱱᱟᱜ ᱡᱟᱹᱱᱤᱡ ᱵᱷᱟᱠᱟᱭᱮᱫᱟ ᱱᱩᱭ ᱦᱚᱲ᱾ ᱟᱫᱚ ᱚᱱᱠᱟᱛᱮ ᱱᱚᱣᱟ ᱫᱚ ᱢᱮᱛᱟᱜ ᱢᱮ, ᱱᱩᱭ ᱦᱚᱲ ᱫᱚᱭ ᱵᱩᱡᱷᱟᱹᱣ ᱠᱮᱫ ᱜᱮᱭᱟ, ᱵᱩᱡᱷᱟᱹᱣ ᱫᱚ, ᱤᱧ ᱫᱚᱧ ᱵᱷᱩᱞ ᱠᱟᱫᱟ ᱱᱟᱦᱟᱜ᱾ ᱟᱫᱚ ᱠᱟᱛᱷᱟᱭ, ᱱᱩᱭ ᱦᱚᱲ ᱫᱚ ᱟᱠᱚᱨᱮᱱ ᱠᱚ, ᱟᱠᱚ ᱟᱛᱳ ᱨᱮᱱ ᱠᱚ ᱥᱮᱸᱫᱽᱨᱟᱭ ᱧᱟᱢ ᱠᱮᱫ ᱠᱚᱣᱟ, ᱢᱮᱱᱫᱟ, "ᱟᱹᱰᱤ ᱢᱟᱨᱟᱝ ᱤᱧ ᱨᱚᱲ ᱵᱷᱩᱞ ᱠᱟᱫᱟ ᱵᱷᱟᱹᱭ, ᱫᱟᱭᱟ ᱠᱟᱛᱮ ᱜᱚᱲᱚᱣᱟᱹᱧ ᱛᱟᱵᱚᱱ ᱯᱮ, ᱚᱱᱟ ᱰᱩᱵᱩᱜ ᱤᱧ ᱱᱚᱣᱟ ᱫᱟᱜ ᱨᱮᱫᱚ ᱵᱟᱠᱷᱟᱡ ᱫᱟᱨᱟᱢ ᱜᱚᱲᱚᱣᱟᱹᱧ ᱯᱮ᱾" ᱛᱚᱵᱮ ᱠᱷᱟᱱ ᱪᱮᱫ ᱠᱟᱱᱟ ᱱᱚᱣᱟ ᱠᱟᱛᱷᱟ ᱫᱚ ᱞᱟᱹᱭ ᱵᱟᱲᱟᱣᱟᱫ ᱠᱚᱣᱟᱭ ᱟᱛᱳ ᱠᱚᱨᱮᱱ ᱠᱚ ᱥᱮ ᱟᱡᱨᱮᱱ ᱜᱟᱛᱮ ᱠᱚ ᱥᱮ ᱟᱛᱳ ᱨᱮᱱ ᱠᱚ ᱡᱚᱛᱚ ᱜᱮ᱾ ᱩᱱᱠᱩ ᱜᱮ ᱞᱟᱹᱭ ᱠᱚᱣᱟᱭ, ᱢᱮᱛᱟᱜ ᱠᱚᱣᱟᱭ, "ᱱᱚᱝᱠᱟ ᱱᱚᱝᱠᱟᱧ ᱨᱚᱲ ᱜᱟᱹᱞᱛᱤ ᱠᱟᱫᱟ᱾" ᱩᱱᱠᱩ ᱫᱚ ᱫᱷᱟᱹᱨ ᱦᱮᱡ ᱦᱚᱪᱚᱣᱟᱱ ᱠᱚ ᱥᱮ ᱧᱮᱞ ᱠᱚᱣᱟ ᱵᱚᱱ ᱦᱟᱸᱜ, ᱫᱟᱞ ᱯᱤᱰᱜᱟᱹᱣ ᱠᱚᱣᱟ ᱵᱚᱱ ᱱᱚᱰᱮ ᱠᱷᱚᱡ᱾ ᱪᱮᱫ ᱵᱚᱞᱮ ᱠᱚ ᱢᱮᱱᱫᱟ, ᱵᱚᱞᱮ ᱪᱮᱫ ᱟᱵᱚ ᱠᱚᱢ ᱜᱮᱭᱟ ᱵᱚᱱ ᱥᱮ ᱪᱮᱫ ᱭᱟ? ᱚᱱᱠᱟ ᱡᱟᱹᱱᱤᱡ ᱪᱮᱫ ᱠᱚᱪᱚ ᱠᱚ ᱛᱷᱚᱲᱟ ᱫᱤᱞ ᱠᱚ ᱮᱢᱟ ᱫᱮᱭᱟ᱾ ᱛᱚᱵᱮ ᱠᱷᱟᱡ ᱫᱚ ᱩᱱᱤ ᱫᱤᱞ ᱧᱟᱢ ᱠᱮᱫᱟ, ᱪᱟᱞᱟᱣ ᱞᱟᱦᱟᱭᱮᱱᱟ ᱠᱚ ᱚᱲᱟᱜ ᱥᱮᱫ᱾ ᱪᱟᱞᱟᱣ ᱞᱟᱦᱟᱭᱮᱱᱟ ᱠᱚ, ᱫᱤᱥᱚᱢ ᱦᱚᱲ ᱫᱚ ᱱᱚᱰᱮ ᱠᱚ ᱴᱷᱟᱹᱨᱩᱣᱟᱹ ᱜᱚᱴᱟ ᱠᱮᱫᱟ ᱠᱚ ᱟᱨ ᱠᱚ ᱢᱮᱱ ᱠᱮᱫᱟ, "ᱫᱮᱞᱟ ᱥᱮ ᱵᱚᱱ ᱪᱟᱞᱟᱜ, ᱪᱤᱠᱟᱛᱮ ᱵᱟᱭ ᱮᱢᱚᱜᱼᱟ, ᱪᱤᱠᱟᱛᱮ ᱩᱱᱤ ᱫᱚ ᱚᱱᱟ ᱵᱟᱭ ᱟᱸᱜᱚᱪᱟ, ᱵᱟᱭ ᱤᱭᱟᱹ ᱟᱠᱟᱫ ᱫᱚ, ᱦᱮᱸ ᱟᱠᱟᱫ ᱫᱚ?" ᱛᱚᱵᱮ ᱠᱚ ᱢᱤᱫ ᱡᱷᱚᱢᱠᱟ ᱛᱮ ᱱᱩᱠᱩ ᱠᱚ ᱪᱟᱞᱟᱣ᱾ ᱦᱟᱱᱠᱩ ᱦᱟᱸᱰᱮ ᱥᱮᱱ ᱠᱟᱛᱮ ᱠᱚ ᱛᱟᱲᱟᱜ ᱠᱟᱱᱟ, ᱠᱩᱞᱦᱤ ᱢᱩᱪᱟᱹᱫ ᱠᱚ ᱴᱩᱸᱰᱟᱹᱜ ᱠᱟᱫᱟ ᱟᱨ ᱚᱸᱰᱮ ᱫᱚ ᱫᱟᱜᱽ ᱞᱟᱭᱤᱱ ᱠᱚ ᱞᱟᱜᱟᱣ ᱠᱟᱫᱟ᱾ ᱟᱫᱚ ᱠᱟᱛᱷᱟᱭ ᱚᱸᱰᱮ ᱠᱚ ᱫᱟᱜᱽ ᱞᱟᱭᱤᱱ ᱠᱟᱫ, ᱟᱨ ᱚᱱᱟᱜᱮ ᱠᱟᱛᱷᱟᱭ ᱱᱤᱛᱚᱜ ᱛᱮᱦᱮᱧ ᱫᱚ ᱚᱱᱮ ᱚᱠᱟ ᱵᱟᱵᱮᱨ ᱵᱚᱱ ᱛᱤᱡ ᱠᱟᱜ ᱠᱟᱱ, ᱟᱨ ᱢᱮᱛᱟᱜ ᱢᱮ ᱥᱮ ᱚᱱᱟ ᱥᱤᱠᱟᱹᱞ ᱵᱚᱱ ᱴᱟᱸᱜᱟᱣ ᱠᱟᱜ ᱥᱮ ᱜᱩᱪᱷᱤ ᱵᱚᱱ ᱴᱟᱸᱜᱟᱣ ᱠᱟᱜ ᱠᱟᱱ, ᱟᱨ ᱩᱱᱠᱩ ᱫᱚ ᱚᱱᱟ ᱠᱚ ᱫᱟᱜᱽ ᱟᱠᱟᱫ ᱛᱟᱦᱮᱸ ᱠᱟᱱᱟ᱾ ᱟᱫᱚ ᱱᱩᱠᱩ ᱫᱚ ᱱᱚᱛᱮ ᱠᱷᱚᱡ ᱠᱚ ᱪᱟᱞᱟᱣ ᱮᱱᱟ ᱮᱠᱫᱚᱢ ᱛᱮ ᱫᱚᱞ ᱵᱚᱞ ᱞᱟᱹᱜᱤᱫ ᱛᱮ ᱮᱠᱫᱚᱢ ᱟᱹᱛᱩ ᱫᱤᱥᱚᱢ ᱨᱮᱱ ᱠᱚ, ᱟᱨ ᱱᱟᱛᱮ ᱠᱷᱚᱡ ᱫᱚ ᱩᱱᱠᱩ ᱟᱹᱛᱩ ᱨᱮᱱ ᱠᱚ ᱫᱟᱨᱟᱢ ᱟᱠᱟᱫ ᱠᱚᱣᱟ᱾ ᱟᱫᱚ ᱚᱱᱟ ᱛᱮᱜᱮ ᱫᱟᱨᱟᱢ ᱫᱟᱜ ᱠᱚ ᱢᱮᱛᱟᱜᱼᱟ᱾ ᱮᱱᱛᱮ ᱱᱚᱣᱟ ᱫᱚ ᱫᱟᱨᱟᱢ ᱫᱟᱜ ᱢᱚᱛᱞᱚᱵ ᱫᱚ ᱞᱟᱹᱲᱦᱟᱹᱭ ᱫᱟᱨᱟᱢ, ᱚᱱᱠᱟ ᱞᱮᱠᱟᱱ ᱠᱟᱛᱷᱟ ᱠᱟᱱᱟ᱾ ᱚᱱᱟ ᱫᱚ ᱫᱟᱨᱟᱢ ᱫᱟᱜ ᱠᱚ ᱢᱮᱛᱟᱣᱟᱜ ᱠᱟᱱᱟ᱾ ᱥᱮ ᱩᱱ ᱠᱷᱚᱡ ᱜᱮ ᱠᱟᱛᱷᱟᱭ ᱢᱮᱛᱟᱜ ᱢᱮ, ᱟᱵᱚ ᱫᱚ ᱚᱱᱟ ᱡᱷᱟᱢᱮᱞᱟ ᱤᱭᱟᱹ ᱛᱮᱜᱮ ᱢᱮᱛᱟᱜ ᱢᱮ, ᱱᱩᱠᱩ ᱫᱚ ᱟᱛᱳ ᱨᱮᱱ ᱫᱚ ᱢᱤᱫ ᱱᱟᱠᱷᱟ ᱠᱚ ᱛᱟᱦᱮᱱᱟ ᱯᱟᱹᱭᱠᱟᱹ ᱦᱟᱫᱚᱱ ᱨᱮ, ᱟᱨ ᱢᱮᱛᱟᱜ ᱢᱮ ᱟᱨ ᱫᱤᱥᱚᱢ ᱨᱮᱱ ᱠᱚ ᱟᱨ ᱵᱟᱹᱨᱭᱟᱹᱛ ᱱᱟᱠᱷᱟ ᱨᱮᱱ ᱠᱚᱫᱚ ᱟᱭᱢᱟ ᱟᱛᱳ ᱨᱮᱱ ᱠᱚᱠᱚ ᱛᱟᱦᱮᱱᱟ᱾ ᱟᱨ ᱚᱱᱟ ᱤᱭᱟᱹ ᱛᱮᱜᱮ ᱵᱟᱹᱨᱭᱟᱹᱛ ᱫᱟᱠᱟ ᱫᱚ ᱠᱩᱲᱤ ᱱᱟᱠᱷᱟ ᱨᱮᱱ ᱫᱚ ᱵᱟᱠᱚ ᱮᱢᱟ ᱠᱚᱣᱟ, ᱢᱮᱱᱠᱷᱟᱱ ᱵᱟᱹᱨᱭᱟᱹᱛ ᱫᱟᱠᱟ ᱫᱚ ᱟᱰᱮ ᱯᱟᱥᱮ ᱨᱮᱱ ᱛᱤᱱᱟᱹᱜ ᱢᱮᱱᱟᱜ ᱠᱚᱣᱟ ᱡᱚᱛᱚ ᱠᱚᱠᱚ ᱮᱢᱟ ᱠᱚᱣᱟ, ᱢᱮᱱᱠᱷᱟᱱ ᱠᱩᱲᱤ ᱱᱟᱠᱷᱟ ᱨᱮᱱ ᱫᱚ ᱵᱟᱠᱚ ᱮᱢᱟ ᱠᱚᱣᱟ᱾ ᱟᱨ ᱚᱱᱟ ᱛᱮᱜᱮ ᱯᱟᱹᱭᱠᱟᱹ ᱦᱟᱫᱚᱱ ᱨᱮᱦᱚᱸ ᱩᱱᱠᱩ ᱫᱚ ᱢᱤᱫ ᱱᱟᱠᱷᱟ ᱠᱚ ᱛᱟᱦᱮᱱᱟ ᱟᱨ ᱫᱤᱥᱚᱢ ᱦᱚᱲ ᱢᱤᱫ ᱱᱟᱠᱷᱟ ᱠᱚ ᱛᱟᱦᱮᱱᱟ᱾ ᱟᱫᱚ ᱠᱟᱛᱷᱟ ᱩᱱ ᱨᱮᱜᱮ ᱚᱱᱟ ᱫᱟᱜ ᱠᱚ ᱩᱭᱩᱜ ᱫᱟ ᱵᱟᱱᱟ ᱱᱟᱠᱷᱟ ᱨᱮ᱾ ᱟᱫᱚ ᱱᱩᱠᱩ ᱠᱚ ᱢᱟᱥᱮ ᱱᱚᱰᱮ ᱱᱚᱣᱟ ᱡᱚᱴᱮᱫ ᱯᱮ, ᱟᱨ ᱩᱱᱠᱩ ᱦᱟᱱᱠᱩ ᱠᱚ ᱢᱮᱱᱟ, ᱦᱟᱱᱠᱩ ᱠᱚ ᱱᱚᱰᱮ ᱡᱚᱴᱮᱫ, ᱪᱤᱠᱟᱹ ᱫᱚ ᱵᱟᱞᱮ ᱡᱚᱴᱮᱫ ᱫᱟᱲᱮᱭᱟᱜᱼᱟ᱾ ᱟᱭᱳ ᱜᱮ ᱩᱱᱟᱹᱜ ᱠᱚᱢ ᱡᱳᱨ ᱯᱮ ᱵᱩᱡᱷᱟᱹᱣ, ᱫᱤᱥᱚᱢ ᱦᱚᱲ ᱠᱚ ᱢᱮᱱᱫᱟ, ᱦᱟᱱᱠᱩ ᱦᱚᱸᱠᱚ ᱢᱮᱱᱫᱟ᱾ ᱟᱫᱚ ᱠᱟᱛᱷᱟᱭ ᱚᱱᱮ ᱚᱱᱟᱜᱮ ᱱᱮᱛᱟᱨ ᱫᱚ ᱚᱱᱟ ᱯᱟᱹᱭᱠᱟᱹ ᱦᱟᱫᱚᱱ ᱨᱮ ᱥᱮ ᱱᱟᱹᱴᱩᱣᱟᱹ ᱫᱚᱱ ᱨᱮ ᱧᱮᱞ ᱠᱟᱱᱟ, ᱠᱷᱟᱵᱮᱞ, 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 ᱠᱷᱟᱵᱮᱞ ᱚᱱᱟ ᱠᱚ ᱩᱫᱩᱜᱟ᱾ ᱟᱫᱚ ᱦᱟᱱᱛᱮ ᱠᱷᱚᱱ ᱠᱚ ᱩᱫᱩᱜᱟ, ᱱᱚᱛᱮ ᱠᱷᱚᱱ ᱠᱚ ᱩᱫᱩᱜᱟ᱾ ᱟᱫᱚ ᱚᱸᱰᱮ ᱟᱹᱰᱤ ᱟᱭᱢᱟ ᱠᱟᱛᱷᱟ ᱢᱮᱱᱟᱜᱼᱟ ᱱᱮᱛᱟᱨ ᱫᱚ, ᱚᱱᱟ ᱮᱯᱮᱢ ᱨᱮᱭᱟᱜ, ᱴᱷᱮᱸᱜᱟ ᱮᱯᱮᱢ, ᱦᱟᱱᱟ ᱱᱟᱣᱟ ᱮᱢᱟᱱ ᱠᱟᱛᱮ ᱛᱟᱭᱚᱢ ᱛᱮᱫᱚ ᱠᱚ ᱡᱚᱦᱟᱨ ᱵᱟᱲᱟ ᱠᱟᱛᱮ ᱠᱚ ᱦᱟᱱᱛᱮ ᱠᱚ ᱪᱟᱞᱟᱜ ᱠᱟᱱᱟ᱾ ᱮᱦᱚᱵ ᱫᱚ ᱢᱮᱛᱟᱜ ᱢᱮ ᱦᱟᱱᱛᱮ ᱫᱚᱠᱚ ᱫᱚᱱ ᱤᱫᱤᱭᱟ, ᱢᱮᱱᱠᱷᱟᱱ ᱞᱟᱦᱟ ᱨᱮᱫᱚ ᱟᱞᱟᱜᱽ ᱟᱞᱟᱜᱽ ᱜᱮᱠᱚ ᱫᱚᱱ ᱦᱟᱛᱟᱲᱟ᱾ ᱞᱟᱹᱭ ᱨᱮᱭᱟᱜ ᱠᱟᱛᱷᱟ ᱫᱚ ᱱᱚᱣᱟ ᱠᱟᱱᱟ, ᱵᱚᱞᱮ ᱛᱤᱦᱤᱧ ᱦᱚᱸ ᱱᱚᱣᱟ ᱞᱮᱠᱟ ᱧᱮᱞ ᱠᱟᱱᱟ, ᱟᱨᱦᱚᱸ ᱱᱚᱣᱟ ᱞᱮᱠᱟ ᱦᱚᱸ ᱧᱮᱞ ᱠᱟᱱᱟ ᱥᱮ ᱠᱟᱱᱟ ᱱᱤᱛᱚᱜ ᱦᱚᱸ, ᱡᱩᱫᱤ ᱵᱮᱜᱚᱨ ᱫᱟᱨᱟᱢ ᱫᱟᱜ ᱛᱮ ᱡᱟᱦᱟᱸᱭ ᱵᱟᱹᱨᱭᱟᱹᱛ ᱠᱚᱲᱟ ᱠᱚ ᱵᱚᱞᱚ ᱞᱮᱱᱠᱷᱟᱡ ᱚᱱᱟ ᱟᱛᱳ ᱛᱮ, ᱮᱠᱫᱚᱢ ᱠᱚ ᱰᱟᱸᱰᱚᱢ ᱠᱚᱣᱟ᱾ ᱱᱤᱛ ᱦᱚᱸ ᱚᱱᱟ ᱰᱟᱸᱰᱚᱢ ᱫᱚ ᱥᱮ ᱥᱟᱹᱡᱟᱹᱭ ᱫᱚ ᱢᱮᱱᱟᱜ ᱜᱮᱭᱟ᱾ ᱛᱚᱵᱮ ᱱᱚᱣᱟ ᱞᱮᱠᱟ ᱛᱮᱜᱮ ᱱᱚᱣᱟ ᱯᱨᱚᱛᱷᱚᱢ ᱞᱮᱱ ᱛᱟᱦᱮᱸ ᱠᱟᱱᱟ᱾ ᱟᱫᱚ ᱮᱱᱟᱱ ᱨᱮᱜᱮ ᱤᱧ ᱞᱟᱹᱭ ᱞᱮᱫ ᱛᱟᱦᱮᱸ ᱠᱟᱱᱟ, ᱱᱚᱣᱟ ᱠᱚᱫᱚ ᱩᱱᱨᱮ ᱱᱚᱣᱟ ᱠᱤᱥᱟᱹ ᱦᱚᱛᱮᱛᱮ ᱥᱤᱨᱡᱟᱹᱣ ᱞᱮᱱ ᱠᱟᱱ ᱛᱟᱦᱮᱸ ᱠᱟᱱᱟ ᱟᱨ ᱱᱤᱛ ᱦᱚᱸ ᱚᱱᱟ ᱫᱚ ᱢᱮᱱᱟᱜ ᱟᱠᱟᱭ ᱜᱮᱭᱟ᱾ ᱟᱫᱚ ᱢᱮᱱ ᱨᱮᱭᱟᱜ ᱠᱟᱛᱷᱟ ᱫᱚ ᱱᱚᱣᱟ ᱠᱟᱱ ᱛᱤᱧᱟ ᱥᱮ ᱛᱟᱵᱚᱱᱟ, ᱵᱚᱞᱮ ᱱᱚᱣᱟ ᱠᱤᱥᱟᱹ ᱱᱚᱝᱠᱟᱛᱮ ᱮᱦᱚᱵ ᱤᱫᱤᱭᱮᱱᱟ᱾ ᱟᱫᱚ ᱱᱤᱛ ᱫᱚᱠᱚ ᱪᱟᱞᱟᱣ ᱥᱮᱴᱮᱨ ᱮᱱᱟ, ᱢᱮᱛᱟᱜ ᱢᱮ ᱯᱟᱹᱪᱷᱞᱟᱹ ᱫᱤᱠᱮ ᱠᱚ, ᱴᱷᱟᱠᱟ ᱯᱟᱹᱪᱷᱞᱟᱹ ᱫᱤᱠᱮ ᱠᱚ, ᱱᱩᱠᱩ ᱦᱚᱸ ᱵᱟᱠᱚ ᱠᱚᱢᱟ, ᱛᱟᱞᱟ ᱠᱩᱞᱦᱤ ᱨᱮ ᱟᱨᱦᱚᱸ ᱠᱚ ᱰᱩᱸᱰᱨᱩᱡ ᱠᱮᱫᱟ, ᱢᱟᱥᱮ ᱱᱚᱰᱮ ᱦᱤᱡᱩᱜ ᱯᱮ᱾ ᱚᱸᱰᱮ ᱦᱚᱸᱠᱚ ᱪᱟᱞᱟᱣ ᱫᱤᱥᱚᱢ ᱦᱚᱲ, ᱚᱸᱰᱮ ᱠᱷᱚᱱ ᱠᱚ ᱴᱷᱟᱠᱟ ᱫᱤᱠᱮ ᱠᱚ ᱚᱲᱟᱜ ᱥᱩᱨ ᱥᱮᱫ, ᱚᱱᱛᱮ ᱦᱚᱸ ᱢᱮᱛᱟᱜ ᱢᱮ ᱠᱚ ᱪᱟᱞᱟᱣ ᱤᱫᱤᱭᱮᱱᱟ ᱱᱩᱠᱩ ᱫᱚ᱾ ᱟᱨ ᱪᱟᱞᱟᱣ ᱪᱟᱞᱟᱣ ᱛᱮ ᱮᱠᱫᱚᱢ ᱛᱮ ᱚᱲᱟᱜ ᱦᱟᱹᱵᱤᱡ ᱠᱚ ᱪᱟᱞᱟᱣ ᱥᱮᱴᱮᱨᱮᱱ ᱠᱷᱟᱡ ᱩᱱᱤ ᱠᱩᱲᱤ ᱫᱚᱭ ᱵᱟᱰᱟᱭ ᱠᱮᱫᱟ ᱡᱮ ᱤᱧ ᱵᱟᱵᱟ ᱫᱚᱭ ᱟᱹᱠᱷᱨᱤᱧ ᱠᱟᱹᱫᱤᱧᱟ ᱛᱷᱟᱢᱟᱠᱩ ᱨᱮᱭᱟᱜ ᱡᱚᱢ ᱥᱟᱱᱟᱛᱮ, ᱵᱚᱛᱚᱨ ᱡᱟᱞᱟᱛᱮ ᱱᱩᱭ ᱫᱚᱭ ᱢᱮᱛᱟᱜ ᱢᱮ ᱪᱮᱛᱟᱱ ᱥᱟᱸᱜᱟ ᱨᱮ ᱫᱮᱡ ᱟᱠᱟᱱ ᱛᱟᱦᱮᱸ ᱠᱟᱱᱟ᱾ ᱟᱫᱚ ᱱᱩᱭ ᱫᱚ ᱫᱷᱟᱣᱲᱟ ᱫᱷᱟᱣᱲᱤ ᱠᱚ ᱧᱤᱨ ᱵᱚᱞᱚᱭᱮᱱ ᱠᱷᱟᱡ ᱠᱚ ᱚᱨ ᱛᱩᱫ ᱩᱰᱩᱝ ᱠᱮᱫᱮᱭᱟ᱾ ᱟᱨ ᱩᱱ ᱨᱮ ᱠᱟᱛᱷᱟᱭ ᱪᱟᱸᱫᱤ ᱨᱮ ᱴᱷᱚᱜ ᱞᱮᱱ ᱛᱟᱦᱮᱸ ᱠᱟᱱᱟ, ᱢᱮᱛᱟᱜ ᱢᱮ ᱩᱱᱤ ᱠᱩᱲᱤ ᱫᱚ ᱟᱨ ᱢᱟᱭᱟᱢ ᱮᱱᱟ᱾ ᱟᱫᱚ ᱠᱟᱛᱷᱟᱭ ᱚᱱᱟᱜᱮ ᱩᱱᱤᱭᱟᱜ ᱫᱚ ᱢᱮᱛᱟᱜ ᱢᱮ ᱵᱟᱯᱞᱟ ᱥᱤᱸᱫᱽᱨᱟᱹᱫᱟᱱ ᱥᱤᱸᱫᱩᱨ ᱦᱩᱭᱮᱱ ᱛᱟᱭᱟ᱾ ᱟᱫᱚ ᱚᱱᱠᱟᱛᱮ ᱱᱩᱠᱩ ᱚᱨ ᱛᱩᱫ ᱤᱫᱤ ᱠᱮᱫᱮᱭᱟ ᱟᱨ ᱠᱚ ᱪᱟᱞᱟᱣ ᱮᱱᱟ᱾ ᱟᱫᱚ ᱱᱚᱣᱟ ᱠᱷᱚᱡ ᱢᱤᱫ ᱵᱟᱨ ᱠᱟᱛᱷᱟ ᱧᱮᱞ ᱠᱟᱜ ᱫᱚ ᱱᱮᱛᱟᱨ ᱱᱚᱣᱟ ᱠᱟᱱᱟ, ᱱᱤᱛ ᱦᱟᱹᱵᱤᱡ ᱦᱚᱸ ᱵᱟᱯᱞᱟ ᱨᱮ ᱵᱮᱜᱚᱨ ᱡᱷᱚᱜᱽᱲᱟ ᱡᱷᱟᱹᱴᱤ ᱛᱮ ᱟᱹᱰᱤ ᱩᱛᱟᱹᱨ ᱯᱨᱳᱜᱨᱟᱢ ᱠᱚ ᱵᱟᱝ ᱯᱩᱨᱩᱜ ᱠᱟᱱᱟ᱾ ᱡᱟᱹᱨᱩᱲ ᱪᱮᱫ ᱵᱟᱝ ᱪᱮᱫ ᱛᱮ ᱢᱚᱡᱽ ᱢᱚᱡᱽ ᱛᱮᱜᱮ ᱮᱦᱚᱵᱚᱜᱼᱟ, ᱟᱨ ᱢᱮᱛᱟᱜ ᱢᱮ ᱢᱩᱪᱟᱹᱫ ᱫᱚ ᱮᱠᱫᱚᱢ ᱡᱷᱚᱜᱽᱲᱟ ᱛᱟᱞᱟᱛᱮ ᱨᱮᱴᱮ ᱯᱮᱴᱮ ᱞᱩᱢᱛᱤ ᱵᱟᱨᱮᱛ ᱠᱚ ᱩᱫᱟᱹᱲᱟ᱾ ᱵᱟᱠᱷᱟᱡ ᱱᱤᱭᱟᱹ ᱛᱮᱢ ᱧᱮᱞ ᱠᱟᱜ ᱯᱟᱹᱭᱠᱟᱹ ᱟᱫᱚᱱ ᱡᱚᱠᱷᱟᱡ ᱰᱚᱢ ᱪᱮᱫ ᱠᱚ ᱪᱮᱠᱟ ᱞᱮᱱᱠᱷᱟᱱ ᱦᱟᱱᱛᱮ ᱱᱟᱛᱮ ᱠᱚ ᱨᱩ ᱨᱩ ᱵᱟᱝ ᱡᱩᱛ ᱞᱮᱱ ᱛᱟᱠᱚ ᱠᱷᱟᱡ ᱮᱠᱫᱚᱢ ᱠᱚ ᱞᱟᱹᱲᱦᱟᱹᱭ ᱠᱚ ᱫᱷᱩᱨᱟᱹᱣ ᱩᱱᱠᱩ ᱦᱚᱸ᱾ ᱢᱮᱛᱟᱜ ᱢᱮ ᱮᱠᱫᱚᱢ ᱫᱚ ᱠᱷᱟᱹᱞᱤ ᱞᱟᱹᱲᱦᱟᱹᱭ, ᱚᱠᱟ ᱯᱟᱹᱭᱠᱟᱹ ᱫᱚᱱ ᱠᱚᱨᱮ ᱦᱚᱸ ᱧᱮᱞ ᱵᱟᱲᱟ ᱟᱠᱟᱱᱟ, ᱮᱠᱫᱚᱢ ᱞᱟᱹᱲᱦᱟᱹᱭ ᱦᱩᱭᱩᱜᱼᱟ᱾ ᱠᱩᱲᱤ ᱥᱮᱫ ᱨᱮᱱ ᱟᱲᱟᱜ ᱵᱟᱠᱚ ᱟᱲᱟᱜᱟ ᱱᱚᱰᱮ, ᱛᱚ ᱠᱚᱲᱟ ᱥᱮᱫ ᱨᱮᱱ ᱠᱚ ᱦᱚᱸ ᱫᱚᱱ ᱠᱚ ᱢᱮᱱᱟ ᱵᱟᱠᱚ ᱟᱲᱟᱜ ᱦᱚᱫ ᱠᱚᱣᱟ, ᱮᱠᱫᱚᱢ ᱠᱚ ᱞᱟᱹᱲᱦᱟᱹᱭᱟ᱾ ᱟᱨ ᱚᱠᱟ ᱟᱫᱚᱢ ᱟᱫᱚᱢ ᱡᱟᱭᱜᱟ ᱨᱮ ᱧᱮᱞ ᱠᱟᱱᱟ ᱱᱮᱛᱟᱨ, ᱟᱨ ᱢᱮᱛᱟᱜ ᱢᱮ ᱜᱟᱞᱟᱛ ᱛᱟᱹᱨᱤᱠᱟ ᱨᱮᱭᱟᱜ ᱡᱤᱱᱤᱥ ᱠᱚ, ᱢᱮᱛᱟᱜ ᱢᱮ ᱵᱤᱱᱴᱷᱤ ᱴᱮᱸᱜᱚᱡ ᱠᱚᱦᱚᱸ ᱯᱟᱹᱭᱠᱟᱹ ᱫᱟᱱ ᱨᱮᱠᱚ ᱵᱮᱵᱚᱦᱟᱨᱟ, ᱜᱚᱜ ᱠᱟᱜᱼᱟᱭ ᱵᱚᱞᱮ ᱪᱮᱫ ᱪᱚᱝ ᱛᱮ ᱥᱚᱠ ᱛᱮ, ᱢᱮᱱᱠᱷᱟᱱ ᱚᱱᱠᱟ ᱦᱚᱸ ᱧᱮᱞ ᱵᱟᱲᱟᱜ ᱠᱟᱱᱟ᱾ ᱡᱟᱭᱦᱳᱠ, ᱱᱚᱣᱟ ᱠᱚᱫᱚ ᱟᱯᱱᱟᱨᱟᱜ ᱥᱚᱠ ᱠᱟᱱᱟ ᱵᱷᱟᱹᱭ, ᱚᱱᱟ ᱥᱟᱶᱛᱮ ᱫᱚ ᱡᱟᱦᱟᱱᱟᱜ ᱞᱮᱱᱟ ᱫᱮᱱᱟ ᱫᱚ ᱵᱟᱹᱱᱩᱜᱼᱟ᱾ ᱢᱮᱱᱠᱷᱟᱱ ᱤᱧᱟᱹᱜ ᱞᱟᱹᱭ ᱨᱮᱭᱟᱜ ᱡᱚᱥ ᱥᱮ ᱢᱚᱛᱞᱚᱵ ᱱᱚᱣᱟ ᱛᱟᱦᱮᱸ ᱠᱟᱱᱟ ᱡᱮ ᱱᱚᱣᱟ ᱠᱟᱱᱟ ᱟᱵᱚᱣᱟᱜ ᱱᱟᱜᱟᱢ ᱨᱮᱭᱟᱜ, ᱱᱟᱜᱟᱢ ᱨᱮ ᱢᱤᱫ ᱦᱤᱥᱟᱹ ᱵᱟᱯᱞᱟ ᱨᱮᱭᱟᱜ ᱚᱠᱟᱧ ᱞᱟᱹᱭ ᱠᱮᱫ ᱛᱟᱵᱚᱱᱟ᱾ ᱟᱭᱢᱟ ᱡᱚᱦᱟᱨ, ᱟᱭᱢᱟ ᱥᱟᱨᱦᱟᱣ᱾ ᱟᱫᱚ ᱱᱚᱝᱠᱟ ᱜᱮ ᱵᱟᱯᱞᱟ ᱵᱤᱥᱚᱭ ᱨᱮᱦᱚᱸ ᱟᱨᱦᱚᱸ ᱮᱴᱟᱜ ᱟᱜ ᱯᱟᱨᱴ ᱠᱚ ᱥᱮ ᱮᱴᱟᱜ ᱟᱜ ᱠᱤᱥᱟᱹ ᱠᱚ ᱚᱠᱟ ᱢᱮᱱᱟᱜ ᱱᱟᱜᱟᱢ ᱨᱮ ᱥᱮ ᱠᱚ ᱞᱟᱹᱭ ᱦᱚᱴᱚ ᱟᱠᱟᱫ ᱵᱚ, ᱚᱱᱟ ᱠᱚ ᱟᱸᱡᱚᱢ ᱥᱮ ᱵᱟᱰᱟᱭ ᱞᱟᱹᱜᱤᱫ ᱛᱮ ᱟᱫᱚ ᱫᱟᱭᱟ ᱠᱟᱛᱮ ᱱᱚᱣᱟ ᱥᱟᱶᱛᱟ ᱵᱟᱜᱽᱣᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱜᱷᱟᱱᱴᱤ ᱵᱟᱴᱚᱱ ᱡᱚᱴᱮᱫ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ ᱱᱚᱣᱟ ᱠᱚ ᱵᱷᱤᱰᱤᱭᱳ ᱧᱮᱞ ᱠᱟᱛᱮ ᱪᱮᱫ ᱞᱮᱠᱟ ᱟᱹᱭᱠᱟᱹᱣ ᱮᱱᱟ᱾ ᱫᱟᱨᱟᱭ ᱠᱟᱱ ᱵᱷᱤᱰᱤᱭᱳ ᱨᱮ ᱧᱮᱞ ᱞᱟᱹᱜᱤᱫ ᱛᱟᱺᱜᱤ ᱛᱟᱲᱟᱜ ᱨᱮᱵᱚᱱ ᱛᱟᱦᱮᱱᱟ᱾ ᱡᱚᱛᱚ ᱠᱚᱜᱮ ᱡᱚᱦᱟᱨ, ᱟᱭᱢᱟ ᱥᱟᱨᱦᱟᱣ᱾